ᱮ ᱯᱟᱱᱮᱨ ᱯᱤᱭᱳ, ᱢᱤᱫᱴᱤᱡ ᱢᱚᱡᱟ ᱠᱟᱛᱷᱟᱧ ᱞᱟᱹᱭᱟ ᱵᱟ᱾ ᱢᱤᱫᱴᱤᱡ ᱢᱚᱡᱟ ᱠᱟᱛᱷᱟ ᱫᱚ ᱪᱮᱫ ᱵᱟᱝ, ᱢᱤᱫ ᱫᱤᱱ ᱱᱩᱭ ᱰᱟᱹᱝᱨᱤ, ᱢᱟᱱᱮ ᱰᱟᱹᱝᱨᱤ ᱫᱚ ᱵᱟᱝ, ᱩᱱᱠᱩ ᱠᱟᱰᱟ ᱜᱩᱨᱤᱡ ᱮ ᱜᱤᱰᱤᱭᱮᱫ ᱛᱟᱦᱮᱸᱫ᱾ ᱦᱮᱸ᱾ ᱯᱷᱟᱸᱫᱟ ᱜᱚᱫ ᱠᱟᱫᱮᱭᱟ ᱠᱚ ᱯᱟᱹᱪᱷᱞᱟᱹ ᱠᱚ᱾ ᱚᱱᱟ ᱜᱩᱨᱤᱡ ᱨᱮ ᱢᱟᱱᱮ ᱢᱩᱥᱟᱹᱨ ᱛᱟᱭ ᱤᱭᱟᱹᱭ ᱛᱷᱟᱯᱲᱮᱭᱮᱱ ᱛᱟᱭᱟ᱾ ᱯᱩᱨᱟᱹ, ᱯᱩᱨᱟᱹ᱾ ᱦᱳᱭ, ᱦᱳᱭ, ᱫᱚᱢᱮ ᱡᱳᱨᱤᱧ ᱞᱟᱸᱫᱟ ᱠᱮᱜᱼᱟ ᱤᱧ ᱦᱚᱸ ᱤᱱ ᱦᱤᱞᱳᱜ ᱫᱚ ᱛᱟᱭᱚᱢ ᱛᱮ ᱩᱭᱦᱟᱹᱨ ᱟᱛᱮ᱾ ᱤᱱᱟᱹ ᱦᱤᱞᱳᱜ ᱫᱚ ᱩᱱᱤ ᱫᱚ ᱚᱱᱟ ᱜᱩᱨᱤᱡ ᱠᱚᱭ ᱡᱚᱢ ᱟᱠᱟᱫᱼᱟ ᱪᱮ ᱪᱚᱝ? ᱵᱩᱡᱷᱟᱹᱣ᱾ ᱜᱩᱨᱤᱡ ᱠᱚᱢ ᱡᱚᱢ ᱞᱮᱜᱼᱟ? ᱵᱟᱝᱟ, ᱤᱧ ᱦᱩᱛᱩᱢ ᱯᱷᱟᱨᱪᱟᱭᱮᱱᱟ᱾ ᱦᱩᱛᱩᱢ ᱯᱷᱟᱨᱪᱟᱭᱮᱱᱟ᱾ ᱯᱟᱱᱤᱨ ᱯᱤᱭᱳ᱾ ᱦᱮᱸ᱾ ᱟᱢ ᱢᱟᱨᱟᱝ ᱠᱟᱛᱮᱫ ᱚᱠᱟ ᱞᱮᱠᱟᱱ, ᱟᱨ ᱠᱟᱹᱡ ᱞᱟᱹᱴᱩ ᱠᱟᱛᱮᱫ, ᱢᱟᱱᱮ ᱟᱨ ᱠᱟᱹᱡ ᱠᱚᱞᱮᱡᱽ ᱠᱚ ᱥᱮᱴᱮᱨ ᱠᱟᱛᱮᱫ ᱚᱠᱟ ᱞᱮᱠᱟᱱ ᱠᱚᱲᱟ ᱴᱷᱮᱱᱮᱢ ᱡᱟᱶᱟᱭᱚᱜ ᱛᱮ? ᱦᱳᱭ᱾ ᱦᱳᱭ᱾ ᱤᱧ ᱫᱚ ᱵᱟᱝᱟ, ᱤᱧ ᱵᱟᱲᱟᱭᱟᱹᱧ ᱚᱠᱟ ᱞᱮᱠᱟᱱ ᱠᱚᱲᱟ ᱴᱷᱮᱱᱮ ᱡᱟᱶᱟᱭᱚᱜᱼᱟ᱾ ᱚᱠᱟ ᱞᱮᱠᱟᱱ ᱠᱚᱲᱟ? ᱤᱧ ᱞᱮᱠᱟᱱ ᱟᱢᱮᱢ ᱵᱟᱲᱟᱭᱟ? ᱩᱥᱩᱞ ᱠᱚᱲᱟ ᱴᱷᱮᱱᱮ ᱡᱟᱶᱟᱭᱚᱜᱼᱟ᱾ ᱵᱟᱝᱟ᱾ ᱟᱨ? ᱤᱧ ᱞᱮᱠᱟᱱ ᱵᱟᱝᱨᱟ ᱠᱚᱲᱟ ᱴᱷᱮᱱ ᱥᱮ? ᱵᱟᱝᱟ, ᱤᱧ ᱞᱮᱠᱟᱱ ᱩᱥᱩᱞ ᱠᱚᱲᱟ ᱴᱷᱮᱱᱮ ᱡᱟᱶᱟᱭᱚᱜᱼᱟ᱾ ᱟᱹᱵᱤᱱ ᱜᱮ ᱡᱚᱛᱚᱱᱟᱜ ᱵᱤᱱ ᱞᱟᱹᱭ ᱠᱮᱫ ᱫᱚ, ᱤᱧᱟᱹᱜ ᱠᱩᱥᱤ ᱯᱚᱥᱚᱸᱫ ᱢᱟ ᱵᱟᱹᱵᱤᱱ ᱟᱸᱡᱚᱢ ᱞᱮᱜᱼᱟ᱾ ᱧᱮᱞ ᱢᱮ, ᱦᱮᱸ? ᱧᱮᱞ ᱢᱮ ᱠᱟᱛᱷᱟ᱾ ᱦᱮᱸᱭᱟ, ᱜᱩᱨᱵᱷᱟᱹ ᱟᱨ ᱴᱚᱬᱮᱭᱟ᱾ ᱤᱧ ᱪᱮᱫ ᱮ ᱦᱟᱢᱟᱞᱟ? ᱪᱩᱯᱤ ᱥᱮᱢ ᱥᱟᱵ ᱟᱠᱟᱫ ᱛᱮ? ᱚᱱᱟ ᱵᱚᱦᱚᱜ ᱛᱤᱱᱟᱹᱜ ᱦᱟᱢᱟᱞᱟ? ᱦᱮᱸ? ᱟᱫᱚ ᱵᱚᱦᱚᱜ ᱦᱟᱢᱟᱞᱟ᱾ ᱟᱫᱚ ᱭᱟ᱾ ᱤᱧᱤᱧ ᱞᱟᱸᱜᱟ ᱪᱟᱵᱟᱭᱮᱱᱟ ᱱᱩᱭ᱾ ᱱᱚᱰᱮ ᱜᱮ ᱞᱟᱝ ᱫᱩᱲᱩᱵ᱾ ᱱᱩᱠᱩ ᱱᱩᱭ ᱥᱟᱨᱟ ᱯᱩᱨᱟᱹ ᱟᱢ ᱥᱩᱫᱷᱩ ᱟᱹᱰᱤ ᱠᱩᱴᱷᱤᱭᱟᱹ ᱦᱚᱲ ᱯᱮᱭᱟ᱾ ᱪᱮᱫ? ᱪᱮᱫ? ᱟᱹᱵᱤᱱ ᱧᱮᱞ ᱠᱮᱫ ᱵᱤᱱᱟ ᱯᱟᱨᱟ, ᱚᱱᱟ ᱢᱤᱫᱴᱤᱡ ᱵᱩᱥᱩᱵ ᱵᱟᱨ ᱦᱚᱲ ᱛᱮᱵᱤᱱ ᱟᱹᱜᱩᱭᱮᱜᱼᱟ᱾ ᱱᱚᱣᱟ ᱢᱤᱫᱴᱤᱡ ᱵᱩᱥᱩᱵ ᱠᱟᱱᱟ᱾ ᱭᱟ, ᱢᱤᱫᱴᱤᱡ ᱵᱤᱸᱰᱟᱹ ᱵᱩᱥᱩᱵ᱾ ᱛᱤᱱᱟᱹᱜ? ᱟᱫᱚ ᱧᱮᱞ ᱢᱮ᱾ ᱵᱟᱠᱷᱟᱡ ᱛᱤᱱᱟᱹᱜ ᱰᱷᱮᱨ ᱢᱮᱱᱟᱜᱼᱟ? ᱟᱫᱚ ᱛᱤᱱᱟᱹᱜ ᱰᱷᱮᱨ ᱢᱮᱱᱟᱜᱼᱟ? ᱵᱩᱥᱩᱵ ᱢᱮᱱᱟᱜᱼᱟ? ᱢᱟᱱᱮ ᱢᱤᱫᱴᱤᱡ ᱵᱤᱸᱰᱟᱹ ᱵᱟᱨ ᱦᱚᱲ ᱛᱮᱵᱤᱱ ᱟᱹᱜᱩᱭᱟ, ᱪᱮᱫ ᱞᱮᱠᱟ ᱵᱤᱱ ᱠᱟᱹᱢᱤᱭᱮᱜᱼᱟ ᱭᱟ? ᱭᱟ, ᱵᱟᱨ ᱦᱚᱲ ᱛᱮ, ᱚᱱᱟ ᱢᱟ ᱵᱟᱨ ᱦᱚᱲ ᱛᱮᱞᱤᱧ ᱟᱹᱜᱩ ᱠᱮᱜᱼᱟ᱾ ᱟᱢ ᱡᱮ ᱱᱚᱰᱮ ᱡᱷᱚᱲᱟ ᱥᱟᱵ ᱠᱟᱛᱮ ᱪᱮᱫ ᱚᱱᱟ ᱰᱟᱹᱝᱨᱤ, ᱠᱟᱰᱟ ᱯᱮᱸᱫᱟ ᱨᱮᱫᱮ ᱪᱮᱫ ᱮᱢ ᱫᱮᱠᱷᱟᱣ ᱵᱟᱲᱟᱭᱮᱫᱟ? ᱪᱮᱫ ᱤᱧ ᱫᱮᱠᱷᱟᱣ ᱵᱟᱲᱟᱭᱟ? ᱩᱱᱤ ᱛᱤᱨᱮ ᱤᱡᱟ, ᱢᱟᱱᱮ ᱚᱛ ᱨᱮ ᱵᱟᱹᱧ ᱧᱩᱨ ᱦᱚᱪᱚᱣᱟᱜᱼᱟ, ᱱᱚᱣᱟ ᱨᱤᱧ ᱰᱟᱭᱨᱮᱠᱴ ᱟᱫᱚ ᱧᱩᱨ ᱦᱚᱪᱚᱭᱟ᱾ ᱚᱸᱰᱮ ᱫᱮᱠᱷᱟᱣ ᱠᱟᱜ, ᱚᱱᱟ ᱞᱟᱡ ᱵᱷᱤᱛᱤᱨ ᱵᱟᱢ ᱥᱟᱢᱵᱟᱣ ᱵᱟᱢ ᱥᱟᱢᱵᱟᱣ᱾ ᱥᱟᱢᱵᱟᱣ, ᱥᱟᱢᱵᱟᱣ, ᱟᱞᱚᱵᱤᱱ ᱪᱷᱩᱴᱟᱹᱣ ᱵᱟᱲᱟᱭ, ᱜᱷᱟᱱᱴᱟ ᱴᱷᱮᱱᱤᱧ ᱵᱚᱥᱟᱣ ᱵᱤᱱᱟ᱾ ᱟᱢ, ᱟᱯᱮ, ᱚᱠᱚᱭ ᱢᱟᱲᱟᱝ ᱱᱚᱣᱟ ᱚᱲᱟᱜ ᱨᱮ ᱜᱩᱛᱤ ᱜᱩᱛᱤ ᱦᱮᱱᱟᱜ ᱵᱚᱱᱟ? ᱦᱮᱸ? ᱚᱠᱚᱭ ᱵᱟᱵᱟ? ᱭᱟ, ᱜᱩᱛᱤ ᱫᱚ ᱟᱢ ᱢᱟᱲᱟᱝ ᱛᱟᱦᱮᱸ ᱠᱟᱱᱟ᱾ ᱟᱨᱦᱚᱸ? ᱤᱱᱟᱹ ᱯᱚᱨᱮ ᱦᱟᱹᱱᱤ᱾ ᱤᱧᱤᱧ ᱦᱮᱡ ᱟᱠᱟᱱᱟ 10ᱴᱟ ᱡᱚᱠᱷᱟ᱾ ᱦᱮᱸ᱾ ᱟᱢ 10:15 ᱨᱮᱢ ᱦᱮᱡ ᱟᱠᱟᱱᱟ᱾ 15᱾ 15 ᱢᱤᱱᱤᱴ ᱮᱢ ᱛᱟᱭᱚᱢ ᱜᱮᱭᱟᱢ᱾ ᱭᱟ, ᱦᱳᱭ᱾ ᱭᱟ, ᱦᱳᱭ, ᱟᱨ ᱤᱧ 15 ᱢᱤᱱᱤᱴ ᱤᱧ ᱛᱟᱭᱚᱢᱟ᱾ ᱟᱢ ᱢᱟ 10:30 ᱨᱮᱢ ᱭᱟ, ᱦᱳᱭ, 15 ᱢᱤᱱᱤᱴ ᱤᱧ ᱛᱟᱭᱚᱢᱟ᱾ ᱟᱢ ᱟᱨ ᱦᱟᱹᱱᱤ ᱠᱷᱚᱱ 15 ᱢᱤᱱᱤᱴ᱾ 15 ᱢᱤᱱᱤᱴ᱾ ᱢᱮᱱᱠᱷᱟᱱ ᱯᱩᱭᱥᱟᱹ ᱡᱚᱛᱚ ᱦᱚᱲ ᱥᱚᱢᱟᱱ ᱵᱚᱱ ᱦᱟᱛᱟᱣᱟ᱾ ᱭᱟ, ᱥᱚᱢᱟᱱ ᱫᱚᱵᱚᱱ ᱦᱟᱛᱟᱣ ᱫᱚᱵᱚᱱ ᱤᱧ ᱫᱚ 15 ᱢᱤᱱᱤᱴ ᱢᱟᱲᱟᱝ ᱨᱮᱧ ᱦᱮᱡ ᱟᱠᱟᱱᱟ, ᱤᱧ 15 ᱴᱟᱠᱟ ᱜᱟᱱ ᱦᱚᱸ ᱡᱟᱹᱥᱛᱤ ᱵᱟᱠᱚ ᱟᱸᱡᱚᱢ ᱢᱮ, ᱤᱢᱟᱹᱧ ᱵᱷᱟᱹᱭ, ᱠᱟᱱᱟ᱾ ᱦᱮᱸ? ᱟᱨ 15 ᱢᱤᱱᱤᱴ ᱢᱟᱲᱟᱝ ᱨᱮᱢ ᱦᱮᱡ ᱠᱟᱱ ᱫᱚ ᱪᱮᱫ ᱮᱢ ᱪᱷᱩᱲᱤ ᱯᱩᱠᱟᱹᱣ ᱠᱮᱜᱼᱟ ᱥᱮ? ᱵᱟ᱾ ᱠᱟᱹᱢᱤ ᱢᱟ ᱥᱚᱢᱟᱱ ᱜᱮᱵᱚᱱ ᱠᱟᱹᱢᱤᱭᱮᱫ ᱫᱚ᱾ ᱟᱫᱚ? ᱭᱟ, ᱦᱟᱯᱮ ᱦᱟᱹᱱᱤ ᱦᱟᱸᱰᱮ ᱟᱹᱵᱤᱱ ᱥᱟᱞᱟᱜ ᱨᱚᱯᱚᱲ ᱛᱟᱦᱮᱸ᱾ ᱭᱟ, ᱠᱟᱹᱴᱤᱡ ᱛᱟᱞᱟᱝ ᱜᱮ ᱱᱚᱜᱼᱚᱭ ᱤᱭᱟᱹ ᱧᱟᱢ ᱞᱮᱜᱼᱟ, ᱥᱟᱵ ᱧᱟᱢ ᱞᱮᱜ ᱤᱧ ᱠᱟᱹᱴᱤᱡ ᱛᱟᱞᱟᱝ ᱜᱮ᱾ ᱠᱟᱹᱴᱤᱡ ᱛᱟᱞᱟᱝ, ᱠᱟᱹᱴᱤᱡ ᱛᱟᱞᱟᱝ᱾ ᱡᱷᱚᱲᱟ ᱫᱮᱠᱷᱟᱣ ᱢᱮ᱾ ᱤᱱᱟᱹᱜ ᱛᱮᱜᱮ᱾ ᱱᱚᱰᱮ ᱫᱚᱦᱚ, ᱱᱚᱰᱮ ᱫᱚᱦᱚ᱾ ᱜᱟᱹᱨᱤ, ᱜᱟᱹᱨᱤ ᱟᱬᱜᱚ, ᱜᱟᱹᱨᱤ ᱟᱬᱜᱚ, ᱜᱟᱹᱨᱤ ᱟᱬᱜᱚ᱾ ᱵᱩᱡᱩᱨᱟᱢ, ᱵᱩᱡᱩᱨᱟᱢ᱾ ᱵᱟᱥ, ᱵᱟᱥ᱾ ᱭᱟ, ᱱᱚᱣᱟ ᱫᱚ ᱪᱚᱯᱚᱡᱟᱢ ᱥᱮ? ᱦᱮᱸ, ᱤᱧ ᱠᱚᱫᱚ ᱵᱟᱹᱧ, ᱟᱢ ᱜᱮ ᱪᱚᱯᱚᱡ ᱛᱟᱢ᱾ ᱥᱟᱨ, ᱟᱢᱟᱜ ᱠᱟᱹᱴᱩᱵ ᱠᱟᱱᱟ, ᱟᱢ ᱜᱮ ᱪᱚᱯᱚᱡ ᱛᱟᱢ᱾ ᱦᱚᱲ ᱠᱚ ᱪᱚᱯᱚᱡ ᱵᱟᱲᱟ ᱠᱚᱣᱟ᱾ ᱤᱧ ᱡᱩᱫᱤᱧ ᱪᱚᱯᱚᱡᱟ ᱠᱤ? ᱪᱚᱯᱚᱡ ᱢᱮ᱾ ᱤᱧ ᱫᱚ ᱵᱟᱹᱧ ᱪᱚᱯᱚᱡᱟᱭᱟ᱾ ᱟᱫᱚ ᱚᱠᱚᱭ ᱪᱚᱯᱚᱡᱟᱭᱟ? ᱵᱟᱹᱧ ᱪᱚᱯᱚᱡᱟ᱾ ᱭᱟ, ᱱᱚᱜᱼᱚᱭ ᱯᱷᱟᱸᱠᱟ ᱠᱮᱫᱟᱭ ᱭᱟ᱾ ᱱᱚᱣᱟ, ᱱᱚᱣᱟ᱾ ᱟᱨᱮ ᱜᱟᱹᱨᱤ, ᱟᱹᱵᱤᱱ ᱜᱮ ᱤᱭᱟᱹ ᱵᱤᱱ᱾ ᱢᱟ, ᱤᱭᱟᱹ ᱵᱤᱱ, ᱛᱷᱚᱲᱟ᱾ ᱡᱷᱚᱲᱟ ᱫᱮᱠᱷᱟᱣ ᱢᱮ, ᱡᱷᱚᱲᱟ᱾ ᱫᱮᱠᱷᱟᱣ ᱵᱤᱱ ᱵᱟᱨ ᱦᱚᱲ ᱛᱮ᱾ 哎呦我的妈！你别笑。 ᱟᱪᱪᱷᱟ, ᱤᱭᱟᱹ, ᱱᱚᱣᱟ ᱵᱚᱱ, ᱤᱧ ᱞᱟᱹᱭ ᱟᱯᱮ ᱠᱟᱱᱟ ᱛᱮᱦᱮᱧᱟᱜ ᱠᱟᱹᱢᱤ, ᱦᱮᱸ? ᱦᱮᱸ᱾ ᱵᱟᱝ, ᱤᱧᱤᱧ ᱞᱟᱹᱭᱮᱜᱼᱟ᱾ ᱦᱮᱸ᱾ ᱤᱧᱤᱧ ᱞᱟᱹᱭᱮᱜᱼᱟ᱾ ᱟᱹᱵᱤᱱ ᱜᱩᱨᱤᱡ ᱵᱟᱵᱤᱱ ᱜᱤᱰᱤ, ᱜᱩᱨᱤᱡ ᱢᱟ ᱪᱟᱵᱟ ᱟᱠᱟᱱ᱾ ᱨᱟᱥᱮ ᱚᱠᱚᱭ ᱜᱤᱰᱤᱭᱟᱭ? ᱨᱟᱥᱮ ᱫᱚ ᱟᱹᱵᱤᱱ ᱵᱤᱱ ᱜᱤᱰᱤᱭᱟ ᱥᱮ ᱤᱧᱤᱧ ᱜᱤᱰᱤᱭᱟ? ᱦᱮᱸ, ᱟᱹᱞᱤᱧ ᱜᱩᱨᱤᱡ ᱞᱤᱧ ᱜᱤᱰᱤ ᱠᱮᱜᱼᱟ, ᱱᱤᱛ ᱨᱟᱥᱮ ᱛᱮᱫ ᱟᱢ ᱦᱟᱹᱨ ᱟᱸᱡᱮᱫ ᱦᱩᱭᱟᱢᱟ᱾ ᱤᱧ ᱫᱚ ᱵᱟᱹᱧ ᱦᱟᱹᱨ ᱟᱸᱡᱮᱫᱟ᱾ ᱦᱮᱸ? ᱟᱫᱚ? ᱤᱧ ᱫᱚ ᱵᱟᱹᱧ ᱦᱟᱹᱨ ᱟᱸᱡᱮᱫᱟ, ᱱᱟᱹᱭ᱾ ᱟᱢ ᱦᱟᱹᱨ ᱟᱸᱡᱮᱫᱟ᱾ ᱤᱧ ᱫᱚ ᱜᱩᱨᱤᱡ ᱤᱧ ᱜᱤᱰᱤ ᱠᱮᱜᱼᱟ, ᱤᱧ ᱜᱤᱧ ᱦᱟᱹᱨ ᱟᱸᱡᱮᱫᱟ᱾ ᱚᱱᱟ ᱢᱟᱲᱟᱝ ᱨᱮᱫᱚ ᱚᱠᱚᱭ ᱜᱤᱰᱤᱭᱮᱫ ᱛᱟᱦᱮᱸᱫ? ᱤᱧ ᱜᱤᱰᱤᱭᱮᱫ ᱛᱟᱦᱮᱸᱫ ᱥᱮ? ᱟᱹᱵᱤᱱ ᱵᱤᱱ ᱛᱟᱭᱚᱢ ᱟᱠᱟᱱᱟ᱾ ᱦᱳᱭ, ᱤᱧ ᱜᱮ ᱦᱚᱭᱨᱟᱱ ᱪᱟᱵᱟᱧ ᱵᱤᱱ᱾ ᱢᱟᱹᱞᱤᱠ ᱴᱷᱮᱱᱤᱧ ᱞᱟᱹᱭ ᱯᱮᱭᱟ᱾ ᱟᱹᱵᱤᱱ ᱞᱤᱧ ᱞᱟᱹᱭ ᱵᱤᱱᱟ ᱦᱟᱸᱜ, ᱫᱟᱠᱟ ᱩᱛᱩ ᱵᱟᱠᱚ ᱮᱢᱟ ᱵᱤᱱᱟ ᱦᱟᱸᱜ᱾ ᱪᱮᱫ ᱮᱢ ᱞᱟᱹᱭᱟ, ᱪᱮᱫ ᱮᱢ ᱞᱟᱹᱭᱟ? ᱟᱹᱞᱤᱧ ᱦᱚᱸᱞᱤᱧ ᱞᱟᱹᱭᱟ᱾ ᱦᱳᱭ᱾ ᱟᱢ ᱜᱮᱢ ᱞᱟᱹᱭᱮᱢ ᱵᱟᱲᱟᱭᱟ ᱵᱟ? ᱟᱹᱞᱤᱧ ᱵᱟᱵᱟ ᱚᱱᱠᱟ ᱫᱤᱱ ᱦᱤᱞᱳᱜ ᱟᱹᱵᱤᱱ ᱢᱤᱫᱴᱟᱝ ᱡᱩᱱᱤᱭᱚᱨ ᱠᱟᱱᱟ ᱵᱤᱱ, ᱵᱟᱵᱤᱱ ᱠᱷᱟᱹᱛᱤᱨᱟᱹᱧ ᱠᱟᱱᱟ᱾ ᱥᱤᱱᱤᱭᱚᱨ ᱮᱱᱟ ᱢᱮᱱᱛᱮ ᱥᱮᱨᱢᱟᱢ ᱫᱤᱯᱤᱞ ᱠᱟᱜᱼᱟ ᱥᱮ ᱪᱮᱫ? ᱱᱩᱠᱩ ᱠᱟᱰᱟ ᱠᱚᱢ ᱫᱤᱯᱤᱞ ᱪᱟᱵᱟ ᱠᱮᱫ ᱠᱚᱣᱟ᱾ ᱢᱟᱥᱮ ᱛᱚᱵᱮ ᱠᱟᱰᱟ ᱜᱩᱯᱤ ᱥᱮᱨᱮᱧ ᱵᱤᱱ ᱥᱮ᱾ ᱠᱟᱰᱟ? ᱵᱟᱲᱟᱭᱟᱵᱤᱱ? ᱵᱟᱲᱟᱭᱟᱞᱤᱧ᱾ ᱦᱮᱸ? ᱠᱟᱰᱟ ᱜᱩᱯᱤ ᱜᱩᱯᱤ ᱛᱮ ᱞᱟᱴᱷᱟᱧ ᱡᱚᱲᱟᱣ᱾ ᱭᱟ, ᱠᱤᱥᱟᱹᱬ ᱚᱲᱟᱜ ᱨᱮᱜᱮ ᱜᱩᱛᱤᱧ ᱛᱟᱦᱮᱸ ᱠᱟᱱ, ᱢᱟᱥᱮ ᱥᱮᱨᱮᱧ ᱢᱮ᱾ ᱦᱮᱸ? ᱚᱱᱟ? ᱦᱮᱸ? ᱭᱟ, ᱚᱱᱮᱢ ᱞᱟᱹᱭ ᱠᱮᱫ ᱫᱚ ᱠᱟᱰᱟ ᱜᱩᱯᱤ ᱜᱩᱯᱤ ᱛᱮ ᱞᱟᱴᱷᱟᱧ ᱡᱚᱲᱟᱣ᱾ ᱦᱳᱭ᱾ ᱠᱤᱥᱟᱹᱬ ᱚᱲᱟᱜ ᱨᱮ ᱜᱩᱛᱤ ᱛᱟᱦᱮᱸ ᱠᱟᱱ᱾ ᱚᱱᱠᱟ ᱜᱮ ᱵᱟᱝᱟ, ᱥᱮᱨᱮᱧ ᱞᱮᱠᱟᱛᱮ, ᱥᱮᱨᱮᱧ ᱞᱮᱠᱟᱛᱮ᱾ ᱥᱮᱨᱮᱧ ᱞᱮᱠᱟᱛᱮ᱾ ᱥᱮᱨᱮᱧ ᱨᱟᱦᱟ ᱛᱮ᱾ ᱨᱟᱦᱟ ᱛᱮ᱾ ᱠᱟᱰᱟ ᱜᱩᱯᱤ ᱞᱟᱴᱷᱟᱧ ᱡᱚᱲᱟᱣ ᱞᱮᱫ, ᱚᱲᱟᱜ ᱨᱮ ᱛᱟᱦᱮᱸ ᱠᱟᱱ᱾ ᱧᱮᱞ ᱠᱮᱫᱟᱢ? ᱟᱢ ᱫᱚ, ᱟᱢ ᱪᱮᱫ ᱞᱟᱞᱟ ᱞᱟᱞᱟ, ᱟᱡ ᱪᱮᱫ ᱵᱤᱱ ᱪᱤᱠᱟᱹᱭᱟ? ᱩᱱᱤ ᱥᱮᱨᱮᱧ ᱤᱧ ᱢᱤᱡᱤᱠ ᱠᱟᱜ ᱠᱟᱱᱟ᱾ ᱧᱮᱞ, ᱧᱮᱞ ᱪᱮᱫ? ᱥᱟᱞᱟ ᱟᱢ ᱛᱮᱦᱮᱧ ᱚᱱᱟ ᱡᱚᱛᱚᱱᱟᱢ ᱠᱟᱹᱢᱤᱭᱟᱢ, ᱟᱨ ᱵᱟᱠᱷᱟᱱ ᱢᱟᱹᱞᱤᱠ ᱴᱷᱮᱱ ᱞᱟᱹᱭ ᱦᱩᱭᱩᱜᱼᱟ᱾ ᱤᱧ ᱵᱤᱱ ᱠᱟᱹᱢᱤ ᱦᱚᱪᱚᱧᱟ? ᱠᱟᱹᱢᱤᱭᱟᱢ᱾ ᱦᱮᱸ? ᱠᱟᱹᱢᱤᱭᱟᱢ᱾ ᱤᱧ ᱵᱤᱱ ᱠᱟᱹᱢᱤ ᱵᱟᱠᱷᱟᱱ ᱢᱟᱹᱞᱤᱠ ᱴᱷᱮᱱ ᱞᱤᱧ ᱞᱟᱹᱭ ᱢᱮ᱾ ᱦᱳᱭ᱾ ᱴᱷᱤᱠ ᱜᱮᱭᱟ᱾ ᱢᱟᱹᱞᱤᱠ ᱴᱷᱮᱱ ᱞᱤᱧ ᱞᱟᱹᱭ ᱢᱮᱭᱟ ᱡᱮ ᱟᱹᱞᱤᱧᱮᱢ ᱥᱮᱨᱮᱧ ᱦᱚᱪᱚᱭᱮᱫ ᱞᱤᱧᱟ ᱢᱮᱱᱛᱮ᱾ ᱴᱷᱤᱠ ᱜᱮᱭᱟ, ᱴᱷᱤᱠ ᱜᱮᱭᱟ᱾ ᱠᱟᱹᱢᱤ ᱢᱮ, ᱠᱟᱹᱢᱤ ᱢᱮ᱾ ᱴᱷᱤᱠ ᱜᱮᱭᱟ᱾ ᱪᱟᱞᱟᱜ ᱢᱮ᱾ ᱴᱷᱤᱠ ᱜᱮᱭᱟ᱾ ᱭᱟ, ᱦᱤᱞᱤ ᱮᱴᱟᱜ ᱥᱮᱱᱮ ᱪᱟᱞᱟᱜ ᱠᱟᱱ ᱛᱟᱭᱟ᱾ ᱠᱤᱥᱟᱹᱬᱤ ᱦᱚᱯᱚᱱ ᱥᱮᱱᱮ ᱪᱟᱞᱟᱜ ᱠᱟᱱᱟ, ᱠᱤᱥᱟᱹᱬᱤ ᱦᱚᱯᱚᱱ᱾ ᱮ, ᱮ, ᱵᱟᱹᱭ, ᱵᱟᱹᱭ᱾ ᱪᱚᱞᱚ, ᱪᱚᱞᱚ, ᱯᱟᱸᱡᱟ ᱟᱹᱜᱩᱭ ᱞᱮ᱾ ᱮ, ᱯᱟᱱᱤᱨ ᱯᱤᱭᱳ᱾ ᱵᱩᱡᱷᱟᱹᱣ ᱥᱮ ᱯᱟᱱᱤᱨ ᱯᱤᱭᱳ᱾ ᱪᱮᱫ ᱮᱢ ᱞᱟᱹᱭ ᱞᱟᱹᱜᱤᱫᱚᱜ ᱠᱟᱱᱟ? ᱞᱟᱹᱭ ᱢᱮ ᱢᱟ᱾ ᱛᱤᱥᱮᱢ ᱦᱮᱡ ᱟᱠᱟᱱ ᱛᱮ ᱦᱳᱥᱴᱮᱞ ᱠᱷᱚᱱ ᱫᱚ? ᱤᱧ ᱫᱚ ᱦᱚᱞᱟ ᱜᱤᱧ ᱦᱮᱡ ᱟᱠᱟᱱᱟ᱾ ᱦᱚᱞᱟ ᱜᱮ? ᱦᱳᱭ᱾ ᱭᱟ, ᱟᱢ ᱫᱚ ᱦᱟᱱᱮ, ᱦᱟᱱᱮ ᱪᱮᱫ ᱮᱢ ᱵᱷᱮᱡᱟ ᱞᱮᱫ ᱢᱮᱭᱟ ᱥᱮ? ᱟᱨ ᱪᱮᱫ ᱮᱢ ᱠᱟᱹᱢᱤᱭᱮᱫᱼᱟ? ᱦᱮᱡ ᱜᱚᱫ ᱟᱠᱟᱱᱟ᱾ ᱪᱮᱫ ᱞᱤᱧ ᱵᱷᱮᱡᱟ ᱞᱮᱫᱮᱭᱟ? ᱭᱟ, ᱨᱟᱥᱮ ᱜᱤᱰᱤ ᱞᱤᱧ ᱵᱷᱮᱡᱟ ᱞᱮᱫ ᱢᱮ ᱫᱚ᱾ ᱚ, ᱨᱟᱥᱮ ᱫᱚ ᱦᱟᱸᱜ ᱜᱤᱰᱤ ᱦᱩᱭᱩᱜ ᱜᱮᱭᱟ᱾ ᱟᱫᱚ ᱵᱤᱴᱤ ᱦᱮᱡ ᱟᱠᱟᱱᱟᱭ ᱦᱳᱥᱴᱮᱞ ᱠᱷᱚᱱ, ᱩᱱᱤᱧ ᱠᱩᱞᱤ ᱧᱚᱜᱮ ᱠᱟᱱᱟ᱾ ᱟᱨ ᱵᱤᱴᱤ ᱴᱷᱮᱱ ᱜᱮᱢ ᱠᱷᱤᱞᱰᱩ ᱞᱟᱹᱜᱤᱫ? ᱦᱮᱸ? ᱩᱱᱤ ᱠᱤᱥᱟᱹᱬ ᱦᱟᱲᱟᱢ ᱧᱮᱞ ᱵᱟᱹᱱᱩᱜᱼᱟ, ᱟᱫᱚ ᱟᱢ ᱫᱚᱠᱚ ᱠᱚᱠᱷᱟ ᱢᱮᱭᱟ ᱠᱚ᱾ ᱦᱮᱸ, ᱜᱚᱡ ᱢᱮᱭᱟ ᱠᱚ ᱭᱟ᱾ ᱭᱟ, ᱠᱷᱟᱹᱞᱤ ᱪᱮᱠᱟᱜ ᱠᱟᱱ ᱪᱟ᱾ ᱟᱹᱵᱤᱱ ᱦᱚᱸ ᱡᱩᱫᱤ ᱱᱟᱥᱮᱱᱟᱜ ᱠᱩᱞᱤ ᱥᱟᱱᱟᱭᱮᱫ ᱵᱤᱱᱟ, ᱠᱩᱞᱤ ᱧᱚᱜᱮ ᱵᱤᱱ᱾ ᱟᱢ ᱛᱚᱵᱮ ᱱᱚᱛᱮ ᱨᱮ ᱛᱟᱦᱮᱱ ᱢᱮ᱾ ᱟᱯᱮ ᱢᱟ ᱫᱤᱱ ᱥᱟᱨᱟ ᱜᱮᱯᱮ ᱠᱷᱟᱹᱯᱟᱹᱨᱤᱭᱟᱹ ᱤᱧ ᱫᱚ᱾ ᱵᱟᱞᱮ ᱠᱷᱟᱹᱯᱟᱹᱨᱤᱜᱼᱟ, ᱵᱟᱞᱮ ᱠᱷᱟᱹᱯᱟᱹᱨᱤᱜᱼᱟ᱾ ᱟᱨ ᱯᱟᱱᱤᱨ ᱯᱤᱭᱳ᱾ ᱮ ᱵᱤᱴᱤ, ᱴᱷᱮᱞᱟᱣ ᱢᱮᱭᱟ᱾ ᱵᱟᱝᱟ, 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 ᱵᱟᱝᱟ᱾ ᱩᱨᱟᱹᱭ, ᱩᱨᱟᱹᱭ᱾ ᱟᱫᱚ? ᱛᱤᱥᱮᱢ ᱦᱮᱡ ᱟᱠᱟᱱᱟ? ᱟᱢ ᱫᱚ ᱚᱱᱠᱟ ᱫᱚ ᱪᱮᱫᱟᱜ ᱮᱢ ᱫᱟᱹᱲᱮᱜᱼᱟ ᱭᱟ? ᱪᱮᱫᱟᱜ ᱮᱢ ᱫᱟᱹᱲᱮᱜᱼᱟ? ᱚᱱᱟ ᱫᱚ ᱡᱤᱞᱤᱭᱟᱹᱝᱚᱜ ᱠᱟᱱ ᱫᱚ᱾ ᱪᱮᱫᱟᱜ ᱯᱮ ᱛᱟᱯᱟᱢ ᱠᱟᱱᱟ? ᱤᱧ ᱫᱚ ᱦᱚᱞᱟᱧ ᱦᱮᱡ ᱟᱠᱟᱱᱟ᱾ ᱵᱟᱱᱟ ᱦᱚᱲ ᱟᱹᱠᱤᱱ ᱛᱮᱵᱤᱱ ᱨᱚᱯᱚᱲᱮᱱᱟ᱾ ᱱᱤᱛᱚᱜ ᱫᱚ ᱤᱧᱟᱹᱜ ᱯᱟᱹᱨᱤ᱾ ᱦᱮᱸ, ᱢᱟ᱾ ᱤᱧᱟᱹᱜ ᱯᱟᱹᱨᱤ᱾ ᱦᱮᱸ, ᱞᱟᱹᱭ ᱢᱮ᱾ ᱢᱟ, ᱨᱚᱯᱚᱲ᱾ ᱮ, ᱯᱟᱹᱱᱤᱨ ᱯᱤ᱾ ᱦᱳᱭ, ᱪᱮᱫ? ᱢᱟᱥᱮ ᱤᱧ ᱠᱟᱹᱴᱤᱡ ᱤᱧ ᱡᱤᱞᱤᱭᱟᱹᱢ ᱧᱚᱜᱚᱜᱼᱟ᱾ ᱵᱟᱝᱟ, ᱟᱢ ᱫᱚ ᱱᱟᱦᱟᱜ ᱮᱢ ᱨᱟᱹᱯᱩᱫᱚᱜᱼᱟ᱾ ᱦᱮᱸ? ᱱᱚᱣᱟ ᱫᱚ ᱱᱟᱦᱟᱜ ᱮᱢ ᱨᱟᱹᱯᱩᱫ ᱜᱚᱫ ᱠᱟᱜᱼᱟ᱾ ᱟᱨ ᱟᱢ ᱦᱚᱸ ᱥᱟᱶᱛᱮ ᱨᱟᱹᱯᱩᱫ ᱛᱚᱨᱟᱜᱼᱟ᱾ ᱵᱟᱝᱟ᱾ ᱟᱢ ᱫᱚ ᱯᱩᱨᱟᱹ ᱟᱞᱮ ᱚᱲᱟᱜ ᱨᱤᱱᱤᱡ ᱜᱩᱛᱤ ᱠᱟᱱᱟᱢ ᱥᱮ, ᱮᱱᱠᱷᱟᱱ ᱨᱟᱹᱯᱩᱫ ᱞᱮᱠᱷᱟᱱ ᱚᱠᱚᱭ ᱠᱟᱹᱢᱤ ᱛᱟᱞᱮᱭᱟ ᱚᱲᱟᱜ ᱨᱮᱱᱟᱜ, ᱢᱟᱥᱮ? ᱯᱟᱹᱱᱤᱨ ᱯᱤ, ᱚᱱᱟ ᱡᱩᱛᱟᱹ ᱛᱤᱱᱟᱹᱜ ᱛᱮᱢ ᱦᱟᱛᱟᱣ ᱠᱟᱜ ᱛᱮ? ᱱᱚᱜᱼᱚᱭ ᱱᱚᱣᱟ᱾ ᱚᱱᱟ ᱡᱩᱛᱟᱹ? ᱟᱹᱰᱤ ᱪᱚᱨᱚᱠ ᱧᱮᱞᱚᱜ ᱠᱟᱱᱟ ᱭᱟ᱾ ᱟᱫᱚ ᱚᱱᱟ ᱠᱩᱲᱤ ᱜᱮᱛᱚᱢ ᱠᱩᱥᱤᱭᱟᱜ ᱠᱟᱱᱟ ᱥᱮ? ᱱᱚᱣᱟ ᱜᱷᱚᱱᱴᱟ ᱫᱚ? ᱟᱹᱰᱤ ᱪᱚᱨᱚᱠ ᱛᱟᱢᱟ᱾ ᱱᱚᱣᱟ ᱜᱷᱚᱱᱴᱟ? ᱚᱱᱟ ᱜᱷᱚᱱᱴᱟ ᱦᱚᱸ 1000 ᱴᱟᱠᱟ ᱛᱤᱧ ᱦᱟᱛᱟᱣ ᱠᱟᱜᱼᱟ᱾ ᱮ, ᱯᱟᱹᱱᱤᱨ ᱯᱤ, ᱱᱚᱣᱟ ᱢᱟᱞᱟ ᱛᱤᱱᱟᱹᱜ ᱛᱮᱢ ᱦᱟᱛᱟᱣ ᱠᱟᱜᱼᱟ? ᱟᱨ ᱱᱚᱣᱟ? ᱢᱟᱞᱟ ᱫᱚ ᱥᱚᱱᱟ ᱨᱮᱱᱟᱜ ᱠᱟᱱᱟ, ᱟᱞᱚᱢ ᱥᱟᱵᱟ, ᱜᱚᱡ ᱢᱮᱭᱟ ᱠᱚ᱾ ᱟᱹᱵᱤᱱ ᱫᱚᱵᱤᱱ ᱥᱟᱵ ᱠᱮᱜᱼᱟ, ᱡᱩᱛᱟᱹ ᱵᱤᱱ ᱥᱟᱵ ᱠᱮᱜᱼᱟ᱾ ᱞᱟᱛᱟᱨ ᱨᱮ, ᱞᱟᱛᱟᱨ ᱨᱮ ᱠᱚ ᱥᱟᱵ ᱠᱚᱣᱟ᱾ ᱞᱟᱛᱟᱨ᱾ ᱟᱢ ᱫᱚ ᱰᱟᱭᱨᱮᱠᱴ ᱦᱟᱸᱰᱮᱢ ᱥᱟᱵᱟ᱾ ᱟᱫᱚ ᱟᱹᱵᱤᱱ ᱵᱤᱱ ᱥᱟᱵ ᱠᱮᱜᱼᱟ, ᱟᱫᱚ ᱵᱤᱱ ᱥᱟᱵᱟ᱾ ᱪᱮᱫᱟᱜ ᱯᱮ, ᱢᱟᱥᱮ ᱟᱢ ᱫᱚ ᱰᱟᱭᱨᱮᱠᱴ ᱮᱢ ᱥᱟᱵ᱾ ᱟᱯᱮ ᱫᱚ ᱫᱩᱥᱮ ᱦᱟᱱᱛᱮ ᱨᱮ ᱠᱟᱹᱢᱤ ᱯᱮ᱾ ᱮ, ᱯᱟᱹᱱᱤᱨ ᱯᱤ᱾ ᱠᱟᱹᱢᱤ ᱠᱚ ᱢᱮᱱᱟᱜᱼᱟ ᱯᱮᱨᱟ᱾ ᱟᱨ ᱛᱤᱥᱮᱢ ᱨᱩᱣᱟᱹᱲ ᱛᱮ? ᱦᱳᱭ᱾ ᱚᱠᱚᱭ ᱤᱧ? ᱤᱧ ᱫᱚ ᱦᱟᱸᱜ ᱞᱚᱜᱚᱱ ᱜᱤᱧ ᱨᱩᱣᱟᱹᱲᱟ, ᱵᱮᱥᱤ ᱫᱤᱱ ᱨᱮᱱᱟᱜ ᱪᱷᱩᱴᱤ ᱫᱚ ᱵᱟᱹᱧ ᱧᱟᱢ ᱟᱠᱟᱜᱼᱟ᱾ ᱦᱳᱭ᱾ ᱞᱚᱜᱚᱱ ᱜᱮ ᱨᱩᱣᱟᱹᱲ ᱠᱷᱟᱱ ᱨᱩᱣᱟᱹᱲ ᱢᱮ ᱦᱟᱸᱜ, ᱤᱧ ᱛᱮᱫ ᱟᱞᱚᱢ ᱦᱤᱲᱤᱧᱤᱧᱟ ᱦᱟᱸᱜ᱾ ᱵᱟᱝᱟ, ᱤᱧ ᱵᱮᱥᱤᱧ ᱠᱟᱹᱢᱤᱭᱟ᱾ ᱵᱟᱝᱟ, ᱟᱸᱡᱚᱢ ᱢᱮ, ᱯᱟᱹᱱᱤᱨ ᱯᱤᱭᱳ᱾ ᱮᱠᱪᱩᱭᱮᱞᱤ ᱠᱟᱛᱷᱟ ᱱᱚᱝᱠᱟ ᱠᱟᱱᱟ, ᱱᱩᱭ ᱟᱨ ᱱᱩᱭ ᱫᱚ ᱟᱹᱰᱤ ᱠᱤᱱ ᱠᱩᱲᱦᱤᱭᱟ᱾ ᱡᱚᱛᱚ ᱤᱧ ᱠᱤᱱ ᱠᱟᱹᱢᱤ ᱦᱚᱪᱚᱧ ᱠᱟᱱᱟ᱾ ᱦᱮᱸ? ᱱᱩᱭ ᱜᱮ ᱠᱩᱲᱦᱤᱭᱟ? ᱱᱩᱭ ᱜᱮ ᱠᱩᱲᱦᱤᱭᱟᱭ ᱥᱮ ᱟᱹᱞᱤᱧ ᱜᱮᱞᱤᱧ ᱠᱟᱹᱢᱤᱭᱟ? ᱵᱟᱝᱟ, ᱱᱩᱠᱤᱱ ᱵᱟᱨ ᱦᱚᱲ ᱛᱮ ᱟᱹᱰᱤ ᱠᱤᱱ ᱠᱩᱲᱦᱤᱭᱟ᱾ ᱱᱩᱭ ᱢᱤᱫ ᱫᱤᱱᱮ ᱠᱟᱹᱢᱤᱭᱟ᱾ ᱤᱧ ᱫᱚ ᱠᱟᱹᱢᱤᱭᱟ᱾ ᱯᱮ ᱫᱤᱱᱮ ᱡᱟᱹᱯᱤᱫᱮᱜᱼᱟᱭ ᱱᱩᱭ ᱫᱚ᱾ ᱟᱫᱚ ᱢᱟᱥᱮ ᱪᱮᱫᱟᱜ ᱚᱱᱠᱟ ᱫᱚᱯᱮ ᱱᱮᱭᱟᱜ ᱠᱟᱱᱟ? ᱟᱨ ᱟᱸᱡᱚᱢ ᱢᱮ, ᱦᱚᱞᱟ ᱢᱟ ᱫᱟᱜ ᱯᱚᱴᱚᱢ ᱟᱠᱟᱱ᱾ ᱛᱤᱨᱩᱵ ᱵᱤᱱ, ᱛᱤᱨᱩᱵ ᱵᱤᱱ ᱭᱟ᱾ ᱚᱱᱟ ᱦᱚᱸᱵᱤᱱ ᱞᱟᱹᱭᱮᱜᱼᱟ ᱥᱮ? ᱚᱱᱟ ᱠᱟᱛᱷᱟ ᱦᱚᱸᱵᱤᱱ ᱞᱟᱹᱭ ᱠᱟᱱ, ᱞᱟᱡᱟᱣ ᱦᱚᱪᱚᱧ ᱠᱟᱱᱟ ᱵᱤᱱ ᱛᱷᱚᱲᱟ᱾ ᱟᱫᱚ ᱛᱤᱥ ᱨᱮᱦᱚᱸ ᱟᱞᱚᱵᱤᱱ ᱞᱟᱹᱭᱟ᱾ ᱟᱨ ᱵᱟᱠᱷᱟᱱ ᱟᱹᱵᱤᱱᱟᱜ ᱠᱟᱛᱷᱟ ᱦᱚᱸ ᱩᱱᱤ ᱞᱟᱹᱭᱟ, ᱦᱟᱱᱟ ᱱᱚᱣᱟ ᱠᱟᱛᱷᱟ᱾ ᱪᱮᱞᱮᱭᱟ, ᱠᱟᱹᱢᱤ ᱠᱚᱯᱮ ᱪᱟᱵᱟ ᱠᱮᱜᱼᱟ ᱥᱮ? ᱵᱟᱝ, ᱵᱟᱝᱟ, ᱵᱟᱝᱟ, ᱠᱤᱥᱟᱹᱬ ᱵᱟᱵᱟ᱾ ᱵᱟᱝ, ᱵᱟᱝᱟ, ᱠᱤᱥᱟᱹᱬ ᱜᱚᱢᱠᱮ᱾ ᱭᱟ, ᱡᱷᱚᱛᱚ ᱞᱮ ᱦᱟᱹᱨ ᱪᱟᱵᱟ ᱠᱟᱜᱼᱟ᱾ ᱡᱷᱚᱛᱚ ᱯᱮ ᱦᱟᱹᱨ ᱪᱟᱵᱟ ᱟᱠᱟᱜᱼᱟ? ᱟᱨ ᱱᱚᱣᱟ ᱠᱚᱫᱚ ᱯᱮ ᱪᱷᱤᱛᱤ ᱵᱤᱛᱤ ᱪᱟᱵᱟ ᱟᱠᱟᱫ ᱫᱚ? ᱱᱚᱝᱠᱟ ᱯᱮ ᱠᱟᱹᱢᱤᱭᱟᱹᱧ ᱠᱟᱱᱟ ᱵᱟ? ᱡᱟᱸᱜᱟ ᱜᱷᱟᱹᱣ ᱛᱟᱢ, ᱡᱟᱸᱜᱟ ᱜᱷᱟᱹᱣ ᱛᱟᱢ᱾ ᱪᱷᱤᱛᱤ ᱵᱤᱛᱤ ᱫᱚ ᱵᱟᱝᱟ, ᱚᱱᱟ ᱡᱷᱚᱲᱟ ᱮᱠᱪᱩᱭᱮᱞᱤ ᱨᱟᱹᱯᱩᱫ ᱮᱱ ᱛᱟᱞᱮᱭᱟ᱾ ᱡᱷᱚᱲᱟ ᱨᱟᱹᱯᱩᱫ ᱮᱱᱟ᱾ ᱡᱷᱚᱲᱟ ᱨᱟᱹᱯᱩᱫ ᱮᱱᱟ? ᱦᱮᱸ᱾ ᱵᱮᱥ ᱡᱷᱚᱲᱟ ᱵᱟᱯᱮ ᱟᱹᱜᱩ ᱞᱮᱜᱼᱟ? ᱠᱩᱲᱦᱤ ᱥᱟᱲᱟ᱾ ᱠᱤᱥᱟᱹᱬ ᱵᱟᱵᱟ, ᱡᱚᱱᱚᱜ ᱢᱤᱫᱴᱟᱝ ᱫᱚᱨᱠᱟᱨᱚᱜᱼᱟ ᱟᱨ ᱡᱷᱚᱲᱟ᱾ ᱡᱷᱚᱲᱟ? ᱱᱟᱣᱟ᱾ ᱟᱨ ᱯᱞᱮᱱ ᱵᱳᱛᱚᱞ ᱢᱤᱫᱴᱟᱝ᱾ ᱦᱳᱭ᱾ ᱚᱱᱟ ᱫᱚ, ᱚᱱᱟ ᱢᱮᱱᱟᱜ ᱫᱚ, ᱚᱱᱟ ᱫᱚ ᱢᱟᱨᱮ ᱜᱮᱭᱟ᱾ ᱦᱳᱭ᱾ ᱚᱱᱟ ᱫᱚ ᱱᱩᱭ ᱵᱟᱭ ᱟᱹᱜᱩ ᱞᱮᱜᱼᱟ᱾ ᱦᱳᱭ᱾ ᱪᱟᱞᱟᱣ ᱫᱚ ᱪᱟᱞᱟᱣ ᱞᱮᱱᱟ ᱟᱹᱜᱩ᱾ ᱟᱹᱰᱤ VIP ᱜᱩᱛᱤ ᱫᱚᱭᱟ, ᱡᱷᱚᱲᱟ ᱯᱮ ᱵᱟᱪᱷᱟᱣᱮᱜᱼᱟ, ᱡᱚᱱᱚᱜ ᱯᱮ ᱵᱟᱪᱷᱟᱣᱮᱜᱼᱟ, ᱧᱮᱞᱟ ᱯᱮ ᱚᱰᱚᱠ ᱯᱮᱭᱟᱹᱧ᱾ ᱢᱟᱥ ᱵᱟᱵᱟ ᱨᱮᱭᱟᱜ ᱞᱟᱜᱟᱣ ᱦᱩᱭᱩᱜᱼᱟ, ᱱᱚᱰᱮ ᱥᱚ ᱠᱟᱱᱟ ᱡᱟᱹᱥᱛᱤ᱾ ᱚᱰᱚᱠ ᱠᱟᱛᱷᱟ ᱫᱚ ᱟᱞᱚᱵᱤᱱ ᱞᱟᱹᱭᱟ, ᱠᱤᱥᱟᱹᱬ ᱵᱟᱵᱟ, ᱠᱤᱥᱟᱹᱬ᱾ ᱟᱞᱚᱢ ᱚᱰᱚᱠ ᱞᱮ, ᱟᱞᱚ ᱚᱠᱟ ᱨᱮᱞᱮ ᱟᱹᱥᱩᱞᱚᱜᱼᱟ? ᱦᱳᱭ᱾ ᱵᱟ᱾ ᱚᱠᱟ ᱨᱮᱯᱮ ᱟᱹᱥᱩᱞᱚᱜᱼᱟ? ᱟᱫᱚ ᱚᱱᱮ ᱚᱱᱠᱟ ᱯᱮ ᱠᱟᱹᱢᱤ ᱪᱷᱚᱱᱛᱟᱣᱟᱹᱧ ᱠᱟᱱ ᱫᱚ᱾ ᱟᱨ ᱠᱤᱥᱟᱹᱬ ᱵᱟᱝ, ᱟᱫᱚ ᱵᱟᱵᱟ᱾ ᱯᱩᱭᱥᱟᱹ ᱡᱚᱢᱟᱭᱟ ᱯᱩᱨᱟᱹ ᱞᱮᱠᱷᱟ ᱞᱮᱠᱷᱟ ᱯᱮ ᱤᱫᱤᱭᱟ, ᱟᱨ ᱠᱟᱹᱢᱤ ᱫᱚ ᱱᱚᱝᱠᱟ ᱯᱮ ᱠᱟᱹᱢᱤᱭᱮᱜᱼᱟ ᱵᱟ? ᱵᱟᱝ, ᱫᱩᱥᱨᱟᱹ ᱠᱷᱚᱡ ᱫᱚ ᱛᱚᱵᱮ ᱵᱤᱱ ᱞᱮᱠᱷᱟ ᱛᱮᱞᱮ ᱤᱫᱤᱭᱟ᱾ ᱵᱟᱹᱧ ᱮᱢᱟ ᱯᱮᱭᱟ, ᱵᱟᱲᱟᱭᱟ ᱯᱮ ᱥᱮ? ᱵᱤᱱ ᱞᱮᱠᱷᱟ ᱛᱮᱠᱚ ᱤᱫᱤᱭᱟ᱾ ᱵᱟᱝᱟ, ᱠᱤᱥᱟᱹᱬ ᱜᱚᱢᱠᱮ, ᱚᱱᱠᱟ ᱠᱟᱛᱷᱟ ᱫᱚ ᱟᱞᱚᱵᱤᱱ ᱞᱟᱹᱭᱟ᱾ ᱵᱚᱨᱚᱝ ᱫᱟᱠᱟ ᱠᱚᱢ ᱠᱚᱢ ᱮᱢᱟ ᱞᱮᱯᱮ᱾ ᱵᱟᱨᱭᱟ ᱜᱟᱱ ᱥᱟᱹᱠᱲᱤ ᱠᱚᱢ ᱮᱢᱟ ᱞᱮᱯᱮ᱾ ᱦᱳᱭ, ᱦᱳᱭ᱾ ᱦᱮᱸ ᱵᱟᱝ? ᱟᱪᱪᱷᱟ, ᱟᱪᱪᱷᱟ, ᱟᱸᱡᱚᱢ ᱯᱮ᱾ ᱟᱯᱮ ᱫᱚ ᱢᱤᱫ ᱴᱷᱮᱱ ᱯᱮ ᱛᱟᱦᱮᱱᱟ, ᱢᱮᱱᱠᱷᱟᱱ ᱵᱟᱯᱮ ᱠᱟᱹᱢᱤ ᱫᱟᱲᱮᱭᱟᱜᱼᱟ᱾ ᱠᱤᱥᱟᱹᱬ ᱵᱟᱵᱟ, ᱤᱧ ᱩᱱ ᱠᱚᱥᱴᱚ ᱟᱞᱚᱢ ᱦᱤᱡᱩᱜᱼᱟ, ᱩᱱᱤ ᱵᱤᱴᱤ ᱜᱮ ᱦᱳᱥᱴᱮᱞ ᱤᱧ ᱤᱫᱤ ᱟᱹᱜᱩᱭᱮᱭᱟ᱾ ᱦᱳᱥᱴᱮᱞ ᱤᱧ ᱤᱫᱤ ᱟᱹᱜᱩᱭᱮᱭᱟ? ᱭᱟ, ᱚᱱᱟ ᱞᱟᱹᱜᱤᱫ ᱢᱟ ᱯᱨᱟᱭ ᱰᱨᱟᱭᱵᱷᱟᱨ ᱤᱧ ᱫᱚᱦᱚ ᱟᱠᱟᱫᱮ ᱫᱚ᱾ ᱟᱯᱮ ᱚᱠᱟ ᱠᱟᱹᱢᱤᱭᱟ, ᱚᱠᱟ ᱛᱟᱯᱮ, ᱟᱯᱮ ᱫᱚ ᱤᱱᱟᱹ ᱜᱮᱯᱮ ᱠᱟᱹᱢᱤ ᱫᱟᱲᱮᱭᱟᱜᱼᱟ᱾ ᱦᱳᱭ᱾ ᱥᱮ ᱥᱴᱤᱭᱟᱨᱤᱝ ᱮᱢ ᱥᱟᱵ ᱟᱠᱟᱫᱼᱟ ᱥᱮ? ᱞᱟᱹᱭ ᱜᱚᱫ ᱠᱮᱫ ᱜᱟᱹᱰᱤᱧ ᱪᱟᱹᱞᱩᱭᱟ᱾ ᱤᱧ ᱫᱚ ᱜᱟᱹᱰᱤᱧ ᱞᱟᱜᱟ ᱵᱟᱲᱟ ᱠᱟᱜᱼᱟ᱾ ᱤᱧ ᱦᱚᱸᱛᱚᱧ ᱞᱟᱜᱟ ᱵᱟᱲᱟ ᱟᱠᱟᱫᱼᱟ ᱚᱱᱠᱟ ᱫᱚ᱾ ᱵᱟᱭᱤᱠ ᱤᱧ ᱪᱟᱹᱞᱩ ᱵᱟᱲᱟ ᱟᱠᱟᱫᱼᱟ᱾ ᱟᱯᱮᱭᱟᱜ ᱚᱠᱟᱛ ᱫᱚ ᱦᱩᱭᱩᱜ ᱠᱟᱱᱟ ᱜᱟᱹᱰᱤ ᱜᱮᱯᱮ ᱞᱟᱜᱟ ᱫᱟᱲᱮᱭᱟᱜᱼᱟ, ᱪᱟᱹᱞᱩ ᱫᱚ ᱵᱟᱯᱮ ᱪᱟᱹᱞᱩ ᱫᱟᱲᱮᱭᱟᱜᱼᱟ᱾ ᱦᱳᱭ, ᱟᱫᱚ ᱰᱨᱟᱭᱵᱷᱟᱨ ᱠᱚᱠᱚ ᱪᱟᱹᱞᱩᱭ ᱡᱚᱠᱷᱟᱡ ᱤᱧ ᱟᱹᱰᱤ ᱫᱷᱟᱣ ᱯᱟᱹᱪᱷᱞᱟᱹ ᱠᱷᱚᱱᱤᱧ ᱞᱟᱜᱟ ᱠᱟᱜ ᱠᱚᱣᱟ᱾ ᱦᱳᱭ, ᱯᱟᱹᱪᱷᱞᱟᱹ ᱠᱷᱚᱱ ᱧᱮᱞ ᱟᱠᱟᱫ ᱢᱤᱭᱟᱹᱧ ᱚᱱᱟ ᱫᱚ᱾ ᱫᱩᱱᱤᱭᱟᱹ ᱟᱞᱚᱯᱮ ᱵᱷᱟᱥᱚᱬᱟ, ᱚᱠᱚᱭ ᱠᱟᱹᱢᱤ, ᱚᱠᱟ ᱰᱤᱭᱩᱴᱤᱧ ᱮᱢᱟᱫ ᱯᱮᱭᱟ ᱚᱱᱟ ᱠᱟᱹᱢᱤ ᱯᱮ ᱞᱚᱜᱚᱱ᱾ ᱴᱷᱤᱠ ᱜᱮᱭᱟ ᱛᱚ᱾ ᱟᱨ ᱵᱟᱝᱠᱷᱟᱱ ᱟᱯᱮ ᱡᱚᱢᱤᱧ ᱠᱟᱹᱴᱤ ᱯᱮᱭᱟ ᱱᱟᱦᱟᱜ᱾ ᱴᱷᱤᱠ ᱜᱮᱭᱟ ᱛᱚᱵᱮ, ᱵᱟᱝ, ᱤᱧ ᱦᱚᱸ ᱢᱟᱲᱟᱝ ᱨᱤᱧ ᱪᱟᱞᱟᱣ ᱮᱱᱟ᱾ ᱴᱷᱤᱠ ᱜᱮᱭᱟ, ᱴᱷᱤᱠ᱾ ᱠᱤᱥᱟᱹᱬ ᱵᱟᱵᱟ, ᱤᱧ ᱫᱚ ᱥᱩᱠᱨᱤᱭᱟᱜ ᱚ᱾ ᱦᱳᱭ᱾ ᱵᱷᱤᱰᱤ ᱛᱤᱱᱟᱹᱜ ᱠᱚ ᱤᱡ ᱠᱟᱜ ᱛᱮ ᱛᱮᱦᱮᱧ ᱫᱚ? ᱚᱱᱟ ᱫᱚ ᱟᱨᱦᱚᱸ ᱤᱧᱤᱧ ᱞᱮᱠᱷᱟ ᱟᱠᱟᱫ ᱥᱮᱭᱟ᱾ ᱟᱢ ᱱᱚᱣᱟ ᱤᱫᱤ ᱛᱟᱢ᱾ ᱪᱟᱞᱟᱣ ᱦᱮᱡ ᱦᱚᱪᱚ ᱠᱮᱫ ᱵᱚᱱᱟ ᱥᱮ᱾ ᱟᱢ ᱠᱷᱟᱹᱛᱤᱨ ᱛᱮ ᱥᱟᱲᱟ ᱚᱱᱟ ᱵᱷᱩᱜᱟᱹᱜᱟᱜ ᱮᱢ ᱟᱹᱜᱩ ᱠᱟᱣᱱᱟ, ᱠᱩᱴᱟᱹᱢ ᱢᱮᱭᱟ ᱞᱟᱝ ᱦᱟᱸᱜ, ᱵᱟᱲᱟᱭᱟᱢ ᱥᱮ? ᱫᱮᱞᱟ᱾ ᱮ ᱵᱟᱵᱟ, ᱮ ᱟᱹᱰᱤ ᱢᱟᱨᱟᱝ ᱥᱩᱠᱨᱤ ᱛᱮ᱾ ᱮ ᱱᱩᱭ ᱢᱟ ᱦᱟᱹᱱᱤ ᱚᱰᱚᱠᱮ ᱛᱟᱦᱮᱸ ᱫᱚ᱾ ᱭᱟ, ᱜᱮᱨ ᱮᱢᱟᱱᱤᱧᱟ ᱪᱮᱛᱟᱭᱟ᱾ ᱮ, ᱩᱠᱩᱨ ᱛᱤᱱᱟᱹᱜ ᱤᱡ ᱟᱠᱟᱱ? ᱦᱳᱭ, ᱤᱡ ᱫᱚ ᱤᱡ ᱟᱠᱟᱫ ᱜᱮ᱾ ᱦᱟᱴ, ᱱᱚᱣᱟ ᱥᱚ ᱠᱟᱱ ᱛᱮ ᱤᱧ ᱫᱚ ᱵᱟᱹᱧ ᱜᱤᱰᱤ ᱵᱟᱲᱟ ᱛᱮ᱾ ᱱᱩᱭ ᱥᱩᱠᱨᱤ ᱫᱚᱧ ᱵᱟᱜᱚᱭᱮᱫ ᱢᱮᱭᱟ ᱟᱢ᱾ ᱦᱮᱸ, ᱞᱚᱯᱨᱚ᱾ ᱦᱮᱸ᱾ ᱟᱢ ᱫᱚ ᱪᱮᱫ ᱥᱚᱦᱨᱟᱭ ᱥᱮᱴᱮᱨ ᱠᱟᱜ ᱢᱮᱭᱟ? ᱵᱟᱝᱟ᱾ ᱦᱮᱸ᱾ ᱵᱟᱝᱟ, ᱠᱤᱥᱟᱹᱬ ᱵᱟᱵᱟ᱾ ᱭᱟ, ᱱᱩᱭ ᱫᱚ ᱥᱩᱠᱨᱤᱢ ᱧᱟᱢ ᱠᱮᱫᱮᱭᱟ ᱥᱮ ᱠᱟᱰᱟ ᱥᱮ ᱰᱟᱝᱨᱤᱢ ᱧᱟᱢ ᱠᱮᱫᱮᱭᱟ? ᱠᱤᱥᱟᱹᱬ ᱵᱟᱵᱟ, ᱤᱡ ᱞᱮ ᱵᱟᱭ ᱚᱪᱚᱜ ᱠᱟᱱᱟ ᱤᱡ ᱴᱷᱮᱱ ᱠᱷᱚᱱᱟᱜ᱾ ᱤᱡ ᱢᱟ ᱞᱮᱵᱮᱫ ᱟᱠᱟᱫ ᱛᱟ, ᱚᱠᱟᱧ ᱜᱤᱰᱤᱭᱟ? ᱚᱱᱟᱛᱮᱢ ᱪᱟᱨᱦᱟᱣᱮ ᱠᱟᱱᱟ ᱵᱟᱝ? ᱦᱮᱸ? ᱦᱳᱭ, ᱠᱤᱥᱟᱹᱬ ᱵᱟᱵᱟ᱾ ᱚᱱᱟᱛᱮᱢ ᱪᱟᱨᱦᱟᱣᱮ ᱠᱟᱱᱟ ᱵᱟᱭᱟ? ᱦᱳᱭ᱾ ᱟᱢ ᱞᱮᱠᱟᱱ ᱜᱩᱛᱤ ᱫᱚ ᱟᱹᱰᱤ ᱜᱟᱱᱤᱧ ᱧᱮᱞ ᱠᱮᱫ ᱠᱚᱣᱟ᱾ ᱞᱚᱜᱚᱱ ᱩᱴᱷᱟᱹᱣ ᱢᱮ᱾ ᱞᱚᱜᱚᱱ ᱩᱴᱷᱟᱹᱣ ᱢᱮᱧ ᱢᱮᱛᱟᱢ ᱠᱟᱱᱟ᱾ ᱚᱠᱟ ᱥᱮᱱ, ᱠᱤᱥᱟᱹᱬ ᱵᱟᱵᱟ? ᱭᱟ, ᱚᱠᱟ ᱥᱮᱱ ᱠᱷᱚᱱᱮᱢ ᱦᱮᱡ ᱟᱠᱟᱱᱟ, ᱚᱱᱛᱮ ᱜᱮ ᱩᱴᱷᱟᱹᱣ ᱢᱮ ᱞᱚᱜᱚᱱ᱾ ᱤᱧ ᱢᱟ ᱦᱟᱱᱮ ᱠᱟᱰᱟ ᱥᱮᱱ ᱠᱷᱚᱱ᱾ ᱠᱟᱰᱟ ᱥᱮᱱ ᱠᱷᱚᱱ ᱫᱚ ᱵᱟᱝᱟ, ᱮᱱᱟᱝ ᱥᱮᱛᱟᱜ ᱰᱤᱭᱩᱴᱤᱢ ᱦᱮᱡ ᱮᱱ ᱫᱚ᱾ ᱚ ᱦᱚᱸ᱾ ᱩᱭᱦᱟᱹᱨ ᱠᱮᱫ ᱠᱤᱥᱟᱹᱬ ᱵᱟᱵᱟ᱾ ᱩᱭᱦᱟᱹᱨ ᱠᱮᱜᱼᱟᱢ? ᱦᱳᱭ᱾ ᱫᱩ, ᱯᱩᱨᱟᱹ ᱟᱞᱚᱢ ᱠᱚᱭᱚᱜ ᱨᱩᱣᱟᱹᱲᱟ, ᱢᱤᱫ ᱥᱤᱫᱷᱟᱹ ᱩᱴᱷᱟᱹᱣ ᱢᱮᱧ ᱞᱟᱹᱭᱟᱢ ᱠᱟᱱᱟ᱾ ᱠᱤᱥᱟᱹᱬ ᱵᱟᱵᱟ, ᱚᱱᱟ ᱡᱩᱛᱟᱹ ᱢᱟᱢ ᱠᱤᱨᱤᱧ ᱟᱹᱫᱤᱧ ᱛᱟᱦᱮᱸᱫ, ᱵᱷᱟᱹᱜᱤ ᱦᱚᱴᱚ ᱟᱹᱧ ᱥᱮ ᱤᱫᱤ ᱛᱚᱨᱟᱭᱟ? ᱱᱚᱣᱟ ᱫᱚᱧ ᱫᱟᱱᱣᱟᱫ ᱢᱮᱭᱟ, ᱤᱫᱤ ᱛᱚᱨᱟᱭ ᱢᱮ ᱫᱩ᱾ ᱤᱫᱤᱭᱟᱹᱧ᱾ ᱤᱫᱤ ᱢᱮ ᱫᱩ᱾ ᱪᱟᱞᱟᱜ ᱠᱟᱹᱱᱟᱹᱧ ᱠᱤᱥᱟᱹᱬ ᱵᱟᱵᱟ᱾ ᱪᱟᱞᱟᱣ ᱦᱚᱫᱚᱜ ᱢᱮ ᱞᱚᱜᱚᱱ᱾ ᱮ ᱯᱟᱱᱤᱨ ᱯᱤᱭᱚ, ᱟᱯᱮ ᱫᱚ ᱦᱳᱥᱴᱮᱞ ᱨᱮᱫᱚ ᱪᱮᱫ ᱠᱚ ᱮᱢᱟ ᱯᱮ ᱠᱟᱱ ᱛᱟᱦᱮᱸᱫ ᱛᱮ? ᱦᱳᱭ᱾ ᱪᱮᱫ ᱠᱚ ᱮᱢᱟ ᱞᱮ ᱠᱟᱱᱟ? ᱩᱱᱟᱹᱜ ᱜᱩᱞ ᱜᱟᱞᱮᱢ ᱦᱟᱨᱟ ᱟᱠᱟᱱ ᱫᱚ᱾ ᱚᱸᱰᱮ ᱯᱟᱲᱦᱟᱜ ᱠᱟᱱ ᱛᱟᱦᱮᱸᱫ ᱟᱨ ᱡᱚᱢ ᱨᱮ, ᱡᱚᱢ᱾ ᱫᱟᱠᱟ ᱩᱛᱩ᱾ ᱪᱮᱫ ᱩᱛᱩ ᱫᱚ? ᱟᱨ ᱡᱤᱞ ᱠᱚ᱾ ᱡᱤᱞ ᱠᱚ? ᱦᱳᱭ, ᱦᱟᱹᱠᱩ ᱠᱚ᱾ ᱚ ᱦᱚᱸ᱾ ᱢᱟᱱᱮ ᱵᱷᱟᱞᱚ ᱢᱚᱱᱫᱚ ᱛᱚᱣᱟ ᱠᱚ, ᱠᱟᱭᱨᱟ ᱠᱚ, ᱠᱟᱭᱨᱟ ᱵᱤᱞᱤ ᱠᱚ᱾ ᱚᱱᱟ ᱠᱷᱟᱹᱛᱤᱨ ᱠᱟᱹᱴᱤᱡ ᱮᱢ ᱜᱩᱞᱜᱟᱞ ᱧᱚᱜ ᱟᱠᱟᱱᱟ᱾ ᱜᱩᱞᱜᱟᱞ ᱟᱠᱟᱱᱟ᱾ ᱮ ᱯᱟᱱᱤᱨ ᱯᱤᱭᱚ᱾ ᱦᱚᱸ᱾ ᱢᱤᱫ ᱫᱤᱱ ᱟᱯᱮ ᱦᱳᱥᱴᱮᱞ ᱥᱮᱱ ᱢᱟᱱᱮ ᱰᱟᱹᱝᱨᱤ ᱠᱤᱨᱤᱧ ᱠᱚ ᱤᱫᱤ ᱞᱤᱫᱤᱧ ᱛᱟᱦᱮᱸᱫ᱾ ᱦᱚᱸ, ᱟᱢ ᱪᱟᱞᱟᱣ ᱞᱮᱱᱟ ᱥᱮ ᱯᱟᱨᱟ? ᱪᱟᱞᱟᱣ ᱫᱩᱧ ᱪᱟᱞᱟᱣ ᱞᱮᱱ ᱛᱟᱦᱮᱸᱫ, ᱩᱭᱩᱝ ᱫᱩᱧ ᱩᱭᱩᱝ ᱵᱟᱲᱟ ᱞᱮᱫ ᱛᱟᱦᱮᱸᱫ᱾ ᱵᱟᱢ ᱧᱟᱢ ᱞᱮᱫᱮᱭᱟ? ᱭᱟ, ᱵᱟᱹᱧ ᱧᱟᱢ ᱞᱮᱫᱮᱭᱟ᱾ ᱭᱟ, ᱚᱸᱰᱮ ᱢᱟ ᱫᱚᱢᱮ ᱠᱩᱲᱤ ᱫᱚ᱾ ᱫᱚᱢᱮ ᱰᱷᱮᱨ ᱠᱩᱲᱤ ᱵᱟ? ᱟᱫᱚ ᱫᱚᱢᱮ ᱰᱷᱮᱨ ᱠᱩᱲᱤ᱾ ᱵᱟᱢ ᱦᱚᱦᱚᱣᱟᱫᱮᱭᱟ? ᱦᱮᱸ? ᱵᱟᱢ ᱦᱚᱦᱚᱣᱟᱫᱮᱭᱟ? ᱭᱟ, ᱦᱚᱦᱚ ᱫᱚ ᱪᱮᱫ ᱞᱮᱠᱟᱧ ᱦᱚᱦᱚᱣᱟᱭᱟ? ᱟᱨ ᱩᱱᱠᱩ ᱟᱠᱚᱨᱮᱱ ᱥᱟᱨ ᱠᱚᱠᱚ ᱡᱩᱫᱤ ᱠᱚ ᱫᱟᱞ ᱮᱢᱟᱱᱤᱧᱟ? ᱦᱮᱸ, ᱦᱮᱸ᱾ ᱥᱮ ᱯᱟᱱᱤᱨ ᱯᱤᱭᱚ ᱪᱮᱫ ᱮᱢ ᱞᱟᱹᱭᱮᱜᱼᱟ? ᱦᱳᱭ, ᱫᱟᱫᱟᱞ ᱜᱮᱭᱟ ᱠᱚ ᱯᱟᱨᱟ᱾ ᱚᱱᱮ ᱛᱟᱞᱟᱨᱮ ᱯᱟᱱᱤᱨ ᱯᱤᱭᱚ᱾ ᱦᱚᱸ᱾ ᱚᱱᱮ ᱠᱤᱥᱟᱹᱬ ᱜᱚᱢᱠᱮ ᱡᱮ ᱤᱫᱤ ᱦᱚᱴᱚᱣᱟᱫ ᱢᱮ ᱫᱚ ᱚᱱᱟ ᱡᱚᱢᱟᱜ᱾ ᱦᱚᱸ᱾ ᱤᱧ ᱦᱚᱧ ᱪᱟᱞᱟᱣ ᱞᱮᱱᱟ ᱩᱱ ᱡᱚᱠᱷᱚᱱ᱾ ᱚ, ᱟᱢ ᱦᱚᱸᱢ ᱪᱟᱞᱟᱣ ᱞᱮᱱᱟ? ᱤᱧ ᱫᱚ ᱟᱫᱚ ᱜᱟᱹᱰᱤ ᱨᱮᱜᱮ ᱠᱚ ᱫᱩᱲᱩᱵ ᱠᱤᱫᱤᱧᱟ, ᱞᱟᱹᱭ ᱟᱠᱚ ᱟᱞᱚᱢ ᱩᱰᱩᱠᱚᱜᱼᱟ ᱜᱟᱹᱰᱤ ᱠᱷᱚᱱ᱾ ᱦᱚᱸ᱾ ᱵᱟᱠᱚ ᱚᱰᱚᱠ ᱦᱚᱪᱚ ᱟᱹᱫᱤᱧᱟ᱾ ᱟᱫᱚ ᱠᱤᱥᱟᱹᱬ ᱜᱚᱢᱠᱮ ᱪᱟᱞᱟᱣ ᱠᱟᱛᱮ ᱮ ᱮᱢ ᱦᱚᱴᱚᱣᱟᱫ ᱢᱮᱭᱟ᱾ ᱟᱫᱚᱧ ᱪᱟᱞᱟᱣ ᱠᱚᱜᱼᱟ ᱦᱩᱱᱟᱹᱝ, ᱤᱧ ᱧᱮᱞ ᱠᱮᱢᱟ ᱦᱩᱱᱟᱹᱝ, ᱵᱟᱹᱧ ᱧᱮᱞ ᱫᱟᱲᱮᱭᱟᱜ ᱢᱮᱭᱟ᱾ ᱮ, ᱯᱟᱹᱱᱤᱨ ᱯᱤᱭᱳ, ᱢᱤᱫᱴᱤᱡ ᱢᱚᱡᱟ ᱠᱟᱛᱷᱟᱧ ᱞᱟᱹᱭᱟ ᱵᱟ᱾ ᱢᱤᱫᱴᱤᱡ ᱢᱚᱡᱟ ᱠᱟᱛᱷᱟ ᱫᱚ ᱪᱮᱫ ᱵᱟᱝ, ᱢᱤᱫ ᱫᱤᱱ ᱱᱩᱭ ᱰᱟᱹᱝᱨᱤ, ᱢᱟᱱᱮ ᱰᱟᱹᱝᱨᱤ ᱫᱚ ᱵᱟᱝ, ᱩᱱᱠᱩ ᱠᱟᱰᱟ ᱜᱩᱨᱤᱡ ᱮ ᱜᱤᱰᱤᱭᱮᱫ ᱛᱟᱦᱮᱸᱫ᱾ ᱦᱚᱸ᱾ ᱯᱷᱟᱸᱫᱟ ᱜᱚᱫ ᱠᱟᱫᱮᱭᱟ ᱠᱚ ᱯᱟᱹᱪᱷᱞᱟᱹ ᱠᱚ᱾ ᱚᱱᱟ ᱜᱩᱨᱤᱡ ᱨᱮ ᱢᱟᱱᱮ ᱢᱩᱥᱟᱹᱨ ᱛᱟᱭ ᱤᱭᱟᱹᱭᱮᱫᱟ, ᱛᱷᱟᱯᱲᱮ ᱛᱟᱭᱟ᱾ ᱯᱩᱨᱟᱹ, ᱯᱩᱨᱟᱹ᱾ ᱦᱳᱭ, ᱦᱳᱭ, ᱫᱚᱢᱮ ᱡᱳᱨᱤᱧ ᱞᱟᱸᱫᱟ ᱠᱮᱜᱼᱟ ᱤᱧ ᱦᱚᱸ ᱤᱱ ᱦᱤᱞᱳᱜ ᱫᱚ ᱛᱟᱭᱚᱢ ᱛᱮ ᱩᱭᱦᱟᱹᱨ ᱟᱛᱮ᱾ ᱤᱱᱟᱹ ᱦᱤᱞᱳᱜ ᱫᱚ ᱩᱱᱤ ᱫᱚ ᱚᱱᱟ ᱜᱩᱨᱤᱡ ᱠᱚᱭ ᱡᱚᱢ ᱟᱠᱟᱫᱼᱟ᱾ ᱵᱩᱡᱷᱟᱹᱣ, ᱵᱩᱡᱷᱟᱹᱣ᱾ ᱜᱩᱨᱤᱡ ᱠᱚᱢ ᱡᱚᱢ ᱞᱮᱜᱼᱟ? ᱵᱟᱝᱟ, ᱤᱧ ᱦᱩᱛᱩᱢ ᱯᱷᱟᱨᱪᱟᱭᱮᱱᱟ᱾ ᱦᱩᱛᱩᱢ ᱯᱷᱟᱨᱪᱟᱭᱮᱱᱟ᱾ ᱮ, ᱯᱟᱹᱱᱤᱨ ᱯᱤᱭᱳ᱾ ᱦᱮᱸ᱾ ᱟᱢ ᱢᱟᱨᱟᱝ ᱠᱟᱛᱮᱫ ᱚᱠᱟ ᱞᱮᱠᱟᱱ, ᱟᱨ ᱠᱟᱹᱡ ᱞᱟᱹᱴᱩ ᱠᱟᱛᱮᱫ, ᱢᱟᱱᱮ ᱟᱨ ᱠᱟᱹᱡ ᱠᱚᱞᱮᱡᱽ ᱠᱚ ᱥᱮᱴᱮᱨ ᱠᱟᱛᱮᱫ ᱚᱠᱟ ᱞᱮᱠᱟᱱ ᱠᱚᱲᱟ ᱴᱷᱮᱱᱮᱢ ᱡᱟᱶᱟᱭᱚᱜ ᱛᱮ? ᱦᱮᱸ᱾ ᱦᱳᱭ᱾ ᱤᱧ ᱫᱚ ᱵᱟᱝᱟ, ᱤᱧ ᱵᱟᱲᱟᱭᱟᱹᱧ ᱚᱠᱟ ᱞᱮᱠᱟᱱ ᱠᱚᱲᱟ ᱴᱷᱮᱱᱮ ᱡᱟᱶᱟᱭᱚᱜᱼᱟ᱾ ᱚᱠᱟ ᱞᱮᱠᱟᱱ ᱠᱚᱲᱟ? ᱤᱧ ᱞᱮᱠᱟᱱ ᱩᱥᱩᱞ ᱠᱚᱲᱟ ᱴᱷᱮᱱᱮ ᱡᱟᱶᱟᱭᱚᱜᱼᱟ᱾ ᱵᱟᱝᱟ᱾ ᱟᱨ? ᱤᱧ ᱞᱮᱠᱟᱱ ᱵᱟᱝᱨᱟ ᱠᱚᱲᱟ ᱴᱷᱮᱱ ᱥᱮ? ᱵᱟᱝᱟ, ᱤᱧ ᱞᱮᱠᱟᱱ ᱩᱥᱩᱞ ᱠᱚᱲᱟ ᱴᱷᱮᱱᱮ ᱡᱟᱶᱟᱭᱚᱜᱼᱟ᱾ ᱟᱹᱵᱤᱱ ᱜᱮ ᱢᱤᱫᱴᱟᱝ ᱞᱟᱹᱭ ᱠᱮᱫ ᱫᱚ, ᱤᱧᱟᱹᱜ ᱠᱩᱥᱤ ᱯᱚᱥᱚᱱᱫ ᱢᱟ ᱵᱟᱹᱵᱤᱱ ᱟᱸᱡᱚᱢ ᱞᱮᱜᱼᱟ᱾ ᱧᱮᱞ ᱢᱮ, ᱦᱮᱸ? ᱧᱮᱞ ᱢᱮ ᱠᱟᱛᱷᱟ᱾ ᱦᱮᱸᱭᱟ, ᱜᱩᱨᱵᱷᱟᱹ ᱟᱨ ᱴᱚᱬᱮᱭᱟ᱾ ᱪᱮᱫ ᱠᱟᱹᱢᱤᱧ ᱵᱷᱮᱡᱟ ᱞᱮᱫ ᱵᱤᱱᱟ ᱟᱨ ᱪᱮᱫ ᱵᱤᱱ ᱠᱟᱹᱢᱤᱭᱮᱫᱼᱟ, ᱦᱮᱸᱭᱟ? ᱵᱮᱸᱜᱟᱲ ᱵᱟᱲᱜᱮᱢ ᱠᱚᱰᱟᱱ ᱠᱟᱜᱼᱟ? ᱠᱚᱰᱟᱱ ᱫᱚᱧ ᱠᱚᱰᱟᱱ ᱟᱠᱟᱫᱼᱟ, ᱡᱷᱚᱛᱚ ᱫᱚ ᱵᱟᱹᱧ ᱠᱚᱰᱟᱱ ᱯᱩᱨᱟᱹᱣ ᱠᱟᱜᱼᱟ᱾ ᱮ ᱦᱮᱸᱭᱟ ᱵᱤᱴᱤ, ᱦᱚᱸ ᱵᱟ᱾ ᱫᱩ ᱟᱢ ᱫᱚ ᱚᱲᱟᱜ ᱥᱮᱱ ᱪᱟᱞᱟᱜ ᱢᱮ᱾ ᱦᱳᱭ ᱵᱟ, ᱪᱟᱞᱟᱜ ᱠᱟᱹᱱᱟᱹᱧ᱾ ᱵᱟᱭ, ᱴᱚᱬᱮᱭᱟ᱾ ᱪᱮᱫ? ᱚᱠᱟᱛᱮ ᱟᱢᱤᱧ ᱵᱷᱮᱡᱟ ᱠᱮᱫ ᱢᱮᱭᱟ ᱵᱟᱭᱟ? ᱵᱟᱝᱟ, ᱟᱫᱚ ᱵᱮᱸᱜᱟᱲ ᱵᱟᱲᱜᱮ ᱵᱟᱹᱧ ᱠᱚᱰᱟᱱ ᱯᱩᱨᱟᱹᱣ ᱠᱟᱜᱼᱟ, ᱟᱫᱚ ᱚᱸᱰᱮᱧ ᱠᱚᱰᱟᱱ ᱯᱩᱨᱟᱹᱣ ᱜᱚᱫ ᱠᱟᱜᱼᱟ᱾ ᱤᱱᱟᱹ ᱯᱚᱨᱮ ᱫᱚ ᱟᱫᱚ ᱱᱟᱜ ᱪᱮᱫ ᱮᱢ ᱪᱤᱠᱟᱹᱭᱮᱫ ᱛᱟᱦᱮᱸᱫ? ᱱᱚᱰᱮ ᱪᱮᱫ ᱮᱢ ᱪᱤᱠᱟᱹᱭᱮᱫ ᱛᱟᱦᱮᱸᱫ? ᱵᱟᱭ ᱜᱩᱨᱵᱷᱟᱹ! ᱚᱠᱟᱛᱮ ᱚᱱᱛᱮ, ᱚᱠᱟᱛᱮ ᱦᱮᱸᱭᱟ? ᱛᱤᱱᱟᱹᱜ ᱫᱷᱟᱹᱵᱤᱡ? 50 ᱫᱷᱟᱹᱵᱤᱡ ᱤᱧ ᱞᱮᱠᱷᱟ ᱞᱮᱜᱼᱟ ᱢᱮᱨᱚᱢ ᱤᱡ, ᱤᱱᱟᱹ ᱛᱟᱭᱚᱢ ᱵᱟᱹᱧ ᱭᱟ, ᱤᱧ ᱫᱚ ᱞᱮᱠᱷᱟᱧ ᱵᱷᱮᱡᱟ ᱟᱠᱟᱫ ᱢᱮ ᱛᱟᱦᱮᱸᱫ ᱵᱟᱭ᱾ ᱭᱟ, ᱤᱧ ᱢᱟᱧ ᱢᱮᱛᱟᱫ ᱢᱮ ᱛᱟᱦᱮᱸᱫ ᱫᱚ ᱚᱱᱟ ᱡᱚᱜ ᱜᱤᱰᱤ ᱢᱮ᱾ ᱱᱩᱱᱟᱹᱜ ᱰᱷᱮᱨ ᱜᱟᱱ ᱦᱮᱱᱟᱜᱼᱟ ᱥᱮ, ᱟᱫᱚ ᱡᱚᱜ, ᱟᱫᱚᱧ ᱞᱟᱹᱭᱮᱜᱼᱟ ᱢᱟᱲᱟᱝ ᱤᱧ ᱞᱮᱠᱷᱟ ᱪᱟᱵᱟ ᱞᱮᱜᱮ, ᱟᱫᱚᱧ ᱡᱚᱜᱟ ᱦᱟᱸᱜ᱾ ᱯᱟᱞᱮᱢ ᱠᱩᱞᱤ ᱮᱢᱟᱱᱤᱧᱟ ᱛᱟᱭᱚᱢ ᱛᱮ᱾ ᱯᱟᱞᱮᱧ ᱠᱩᱞᱤ ᱮᱢᱟᱱ ᱢᱮᱭᱟ ᱵᱟ᱾ ᱛᱤᱱᱟᱹᱜ ᱰᱷᱮᱨᱮᱢ ᱜᱤᱰᱤ ᱠᱮᱜᱼᱟ? ᱵᱟᱹᱧ ᱞᱮᱠᱷᱟᱭ ᱠᱷᱟᱱ ᱟᱨᱦᱚᱸ ᱦᱟᱱᱛᱮ ᱱᱟᱛᱮ ᱟᱫᱚᱜ ᱠᱷᱟᱱ ᱢᱩᱥᱠᱤᱞ ᱠᱟᱛᱷᱟ᱾ ᱦᱚᱸ, ᱴᱷᱤᱠ ᱜᱮᱭᱟ, ᱠᱤᱥᱟᱱ ᱜᱚᱢᱠᱮ, ᱢᱟ, ᱪᱟᱞᱟᱜ ᱠᱟᱱᱟᱞᱤᱧ, ᱚᱱᱟ ᱠᱚᱲᱟ ᱵᱟᱝᱤᱧ ᱠᱚᱨᱟᱣ ᱯᱩᱨᱟᱹᱣ ᱜᱚᱫ ᱠᱟᱜ ᱠᱟᱱᱟ᱾ ᱟᱸᱡᱚᱢ ᱢᱮ ᱴᱚᱬᱮᱭᱟ, ᱦᱮᱸ᱾ ᱚᱱᱟ ᱵᱮᱸᱜᱟᱲ ᱵᱟᱲᱜᱮ ᱫᱚ ᱵᱟᱝ ᱪᱟᱞᱟᱣ ᱦᱩᱭ ᱟᱢᱟ᱾ ᱟᱫᱚ? ᱚᱠᱟ ᱠᱷᱚᱱᱮᱢ ᱦᱮᱡ ᱟᱠᱟᱱ ᱫᱚ ᱥᱤᱫᱷᱟᱹ ᱚᱸᱰᱮ ᱜᱮ ᱩᱴᱷᱟᱹᱜ ᱢᱮ᱾ ᱦᱮᱸ? ᱚᱸᱰᱮᱧ ᱩᱴᱷᱟᱹᱜᱼᱟ? ᱚᱸᱰᱮ ᱫᱚ ᱡᱷᱚᱛᱚᱱᱟᱜ ᱠᱟᱹᱢᱤ ᱪᱟᱵᱟ ᱦᱩᱭ ᱠᱟᱱᱟ᱾ ᱦᱮᱸ, ᱚᱸᱰᱮ ᱫᱚ ᱡᱷᱚᱛᱚᱱᱟᱜ ᱠᱟᱹᱢᱤ ᱪᱟᱵᱟ ᱦᱩᱭ ᱠᱟᱱᱟ᱾ ᱭᱟ, ᱚᱲᱟᱜ ᱪᱟᱞᱟᱜ ᱢᱮ, ᱚᱠᱟ ᱠᱷᱚᱱᱮᱢ ᱦᱮᱡ ᱞᱮᱱᱟ ᱵᱟᱢ ᱵᱩᱡᱷᱟᱹᱣ ᱫᱟᱲᱮᱭᱟᱜ ᱠᱟᱱᱟ? ᱚᱲᱟᱜ? ᱵᱟᱝᱟ ᱠᱤᱥᱟᱹᱬ ᱜᱚᱢᱠᱮ, ᱚᱱᱠᱟ ᱠᱟᱛᱷᱟ ᱫᱚ ᱟᱞᱚᱢ ᱞᱟᱹᱭᱟ᱾ ᱚᱲᱟᱜ ᱫᱚ ᱵᱟᱹᱧ ᱪᱟᱞᱟᱜᱼᱟ᱾ ᱭᱟ, ᱚᱠᱟ ᱰᱤᱭᱩᱴᱤᱧ ᱮᱢᱟᱫ ᱢᱮ ᱛᱟᱦᱮᱱ, ᱚᱱᱟ ᱵᱟᱝ ᱰᱤᱭᱩᱴᱤ ᱯᱩᱨᱟᱹᱣ ᱨᱮᱜᱮ ᱱᱚᱰᱮ ᱪᱮᱫ ᱮᱢ ᱪᱤᱠᱟᱹᱭᱮᱫ ᱛᱟᱦᱮᱱ, ᱤᱧ ᱞᱟᱹᱭᱟᱹᱧ ᱢᱮ ᱞᱚᱜᱚᱱ᱾ ᱠᱟᱛᱷᱟ ᱫᱚ ᱪᱮᱫ ᱱᱟᱦᱟᱜ, ᱩᱱᱤ ᱜᱩᱨᱵᱷᱟᱹ ᱱᱚᱰᱮ ᱦᱮᱡ ᱠᱟᱛᱮ ᱫᱩᱲᱩᱵ ᱟᱠᱟᱱ ᱛᱟᱦᱮᱸᱱ, ᱩᱱᱤ ᱧᱮᱞ ᱛᱮᱜᱮ ᱤᱧ ᱫᱩᱧ ᱦᱮᱡ ᱮᱱᱟ᱾ ᱟᱫᱚ ᱚᱱᱮ ᱦᱮᱸ ᱭᱟ, ᱜᱩᱨᱵᱷᱟᱹ᱾ ᱟᱢ ᱢᱟ ᱜᱚᱲᱟ ᱡᱚᱜ ᱤᱧ ᱵᱷᱮᱡᱟ ᱞᱮᱫ ᱢᱮ ᱛᱟᱦᱮᱸᱫ, ᱱᱚᱰᱮ ᱪᱮᱫᱟᱜ ᱮᱢ ᱫᱩᱲᱩᱵ ᱟᱠᱟᱱ ᱛᱟᱦᱮᱸᱫ? ᱱᱚᱰᱮ ᱫᱩᱲᱩᱵ ᱟᱠᱟᱱᱟᱹᱧ, ᱵᱟᱹᱞᱤ ᱨᱮ ᱫᱩᱲᱩᱵ ᱠᱟᱹᱴᱤᱡ ᱵᱮᱥ ᱧᱚᱜ ᱵᱩᱡᱷᱟᱹᱜᱼᱟ ᱥᱮ? ᱵᱮᱥ ᱧᱚᱜ ᱵᱩᱡᱷᱟᱹᱜᱼᱟ ᱵᱟᱭᱟ? ᱦᱳᱭ᱾ ᱪᱟᱞᱟᱜ ᱢᱮ, ᱞᱚᱞᱚ ᱵᱟᱹᱞᱤ ᱨᱤᱧ ᱫᱩᱲᱩᱵ ᱠᱟᱱᱟ ᱱᱟᱦᱟᱜ, ᱵᱮᱥ ᱮᱢ ᱵᱩᱡᱷᱟᱹᱣᱮᱫᱼᱟ ᱵᱟᱭᱟ? ᱚᱠᱟᱨᱮ ᱢᱮᱱᱟᱜ ᱛᱮ? ᱚᱠᱟᱨᱮ ᱢᱮᱱᱟᱜᱼᱟ? ᱦᱳᱭ᱾ ᱭᱟ, ᱚᱱᱟ ᱫᱚ ᱜᱟᱰᱟ ᱨᱮ᱾ ᱜᱟᱰᱟ ᱟᱫᱚᱢ ᱵᱷᱮᱡᱟᱭᱤᱧᱟ? ᱮ, ᱫᱤᱱ ᱜᱩᱯᱤᱢ ᱪᱟᱞᱟᱜ ᱠᱟᱱ ᱛᱟᱦᱮᱸᱫ ᱫᱚ ᱵᱟᱢ ᱴᱷᱤᱠᱟᱹᱭᱮᱫᱼᱟ? ᱚᱸᱰᱮ ᱚᱠᱚᱭ ᱥᱮᱸᱜᱮᱞ ᱮ ᱡᱩᱞᱟᱜ ᱠᱟᱱᱟ? ᱩᱱᱤ ᱪᱟᱸᱫᱚ ᱵᱚᱸᱜᱟ᱾ ᱚ ᱦᱚᱸ᱾ ᱟᱢ ᱫᱩᱲᱩᱵ ᱢᱮ ᱱᱟᱦᱟᱜ, ᱚᱱᱟ ᱜᱟᱢᱪᱷᱟ ᱛᱩᱫ ᱠᱟᱛᱮ ᱫᱩᱲᱩᱵ ᱢᱮ ᱱᱟᱦᱟᱜ, ᱮᱢ ᱴᱷᱤᱠᱟᱹᱭᱟ ᱱᱟᱦᱟᱜ, ᱵᱟᱲᱟᱭ ᱠᱮᱜᱼᱟ? ᱮᱠᱞᱟ ᱯᱮ ᱫᱩᱲᱩᱵ ᱦᱚᱪᱚᱧᱟ? ᱟᱫᱚ ᱚᱠᱚᱭ? ᱟᱢ ᱵᱟᱵᱟ ᱛᱤᱠᱤᱱ ᱮᱢ ᱟᱹᱜᱩ ᱠᱤᱱᱟ? ᱤᱧ ᱵᱟᱵᱟᱣᱟᱜ ᱠᱟᱛᱷᱟ ᱫᱚ ᱟᱞᱚᱯᱮ ᱞᱟᱹᱭᱟᱹᱧᱟ᱾ ᱤᱧ ᱵᱟᱵᱟᱣᱟᱜ ᱠᱟᱛᱷᱟ ᱟᱞᱚᱯᱮ ᱞᱟᱹᱭᱟᱹᱧᱟ᱾ ᱤᱧ ᱵᱟᱵᱟ ᱠᱷᱟᱹᱛᱤᱨ ᱱᱚᱰᱮ ᱜᱩᱯᱤ ᱢᱤᱱᱟᱹᱧᱟ᱾ ᱤᱧ ᱵᱟᱵᱟᱣᱟᱜ ᱠᱟᱛᱷᱟ ᱯᱮ ᱞᱟᱹᱭᱟᱹᱧ ᱠᱟᱱᱟ, ᱟᱹᱰᱤ ᱫᱩᱠᱤᱧ ᱵᱩᱡᱷᱟᱹᱣᱮᱫᱼᱟ᱾ ᱫᱩᱠᱮᱢ ᱵᱩᱡᱷᱟᱹᱣᱮᱫᱼᱟ ᱵᱟ? ᱤᱧ ᱵᱟᱵᱟ ᱱᱚᱣᱟ ᱠᱟᱛᱷᱟᱭ ᱟᱸᱡᱚᱢ ᱠᱷᱟᱱ ᱩᱱᱤ ᱛᱟᱹᱦᱩ ᱫᱩᱠᱮ ᱵᱩᱡᱷᱟᱹᱣᱟ᱾ ᱛᱟᱹᱦᱩ ᱫᱩᱠᱮ ᱵᱩᱡᱷᱟᱹᱣᱟ ᱵᱟ? ᱩᱴᱷᱟᱹᱣ ᱦᱚᱫᱚᱜ ᱵᱤᱱ, ᱞᱟᱹᱭ ᱵᱤᱱ ᱠᱟᱹᱱᱟᱹᱧ᱾ ᱟᱫᱚ ᱚᱠᱟ ᱥᱮᱱ ᱞᱤᱧ ᱩᱴᱷᱟᱹᱣᱟ? ᱪᱟᱞᱟᱜ ᱵᱤᱱ, ᱚᱲᱟᱜ ᱛᱮ ᱪᱟᱞᱟᱜ ᱵᱤᱱ, ᱡᱮ ᱡᱟᱦᱟᱨ ᱚᱲᱟᱜ ᱪᱟᱞᱟᱜ ᱵᱤᱱ᱾ ᱡᱮ ᱡᱟᱦᱟᱨ ᱚᱲᱟᱜ᱾ ᱵᱷᱟᱲᱟ ᱯᱩᱭᱥᱟᱹ ᱫᱚ? ᱵᱷᱟᱲᱟ ᱯᱩᱭᱥᱟᱹ? ᱪᱮᱫ ᱵᱷᱟᱲᱟ ᱯᱩᱭᱥᱟᱹ ᱭᱟ? ᱵᱷᱟᱲᱟ ᱦᱚᱸ ᱵᱟᱝ᱾ ᱵᱷᱟᱲᱟ ᱟᱫᱚ ᱚᱸᱰᱮ ᱫᱚ ᱰᱟᱴᱟ ᱫᱮᱠᱷᱟᱣ ᱟᱠᱚ ᱠᱷᱟᱱ ᱤᱫᱤ ᱞᱤᱧᱟ ᱠᱚ ᱥᱮ ᱪᱮᱫ? ᱰᱟᱴᱟ ᱫᱮᱠᱷᱟᱣ? ᱟᱹᱵᱤᱱ ᱢᱟ ᱠᱟᱹᱢᱤᱧ ᱮᱢᱟᱫ ᱵᱤᱱ ᱛᱟᱦᱮᱸᱫ, ᱵᱟᱹᱵᱤᱱ ᱠᱟᱹᱢᱤ ᱫᱟᱲᱮᱭᱟᱫᱟ᱾ ᱪᱮᱫ ᱪᱤᱠᱟᱹᱧ ᱫᱚᱦᱚ ᱵᱤᱱᱟ? ᱟᱹᱵᱤᱱ ᱵᱚᱫᱚᱞ ᱛᱮ ᱱᱩᱠᱩ ᱠᱟᱰᱟᱧ ᱫᱚᱦᱚ ᱟᱠᱟᱫ ᱠᱚ ᱠᱷᱟᱱ ᱩᱱᱠᱩᱣᱟᱜ ᱫᱚ ᱜᱩᱨᱤᱡ ᱠᱷᱚᱛ ᱦᱩᱭᱩᱜ ᱠᱟᱱᱟ᱾ ᱟᱹᱵᱤᱱᱟᱜ ᱫᱚ ᱪᱮᱫ ᱦᱩᱭᱩᱜᱼᱟ ᱭᱟ? ᱟᱹᱞᱤᱧᱟᱜ ᱜᱩᱨᱤᱡ ᱦᱚᱸ ᱯᱟᱞᱮ ᱠᱷᱚᱛᱚᱜ ᱜᱮ ᱛᱟᱨ, ᱵᱟᱯᱮ ᱴᱮᱥᱴ ᱵᱟᱲᱟᱭᱮᱫ ᱫᱚ? ᱵᱟᱯᱮ ᱴᱮᱥᱴ ᱵᱟᱲᱟᱭᱟ? ᱩᱴᱷᱟᱹᱣ ᱦᱚᱫᱚᱜ ᱵᱤᱱ ᱞᱚᱜᱚᱱ᱾ ᱳᱭ ᱛᱚᱵᱮ ᱞᱤᱧ ᱪᱟᱞᱟᱜ ᱠᱟᱱᱟ᱾ ᱤᱧᱟᱹᱜ ᱫᱚᱭᱟ ᱯᱟᱣᱟᱨ ᱜᱮᱭᱟ᱾ ᱮ ᱜᱚ, ᱱᱩᱠᱩ ᱫᱚ ᱟᱫᱚᱢ ᱚᱰᱚᱠ ᱩᱛᱟᱹᱨᱮᱫ ᱠᱚᱣᱟ? ᱟᱫᱚ ᱵᱟᱹᱧ ᱚᱰᱚᱠ ᱠᱚᱣᱟ ᱵᱟ᱾ ᱮ ᱜᱚ, ᱠᱟᱛᱷᱟ ᱪᱮᱫ ᱢᱟᱥᱮ? ᱦᱚᱸ᱾ ᱩᱱᱠᱩ ᱠᱟᱰᱟ ᱩᱱᱟᱹᱜ ᱜᱟᱱ ᱞᱟᱝ ᱟᱹᱥᱩᱞ ᱟᱠᱟᱫ ᱠᱚᱣᱟ, ᱩᱱᱠᱩᱣᱟᱜ ᱤᱡ ᱠᱚ ᱦᱟᱸᱜ ᱤᱧ ᱜᱮᱢ ᱜᱤᱰᱤ ᱦᱚᱪᱚᱧᱟ᱾ ᱱᱩᱠᱩ ᱠᱚ ᱛᱟᱦᱮᱸ ᱠᱟᱱᱟ, ᱱᱩᱠᱩ ᱠᱚ ᱥᱟᱯᱷᱟ ᱵᱟᱲᱟᱭᱮᱫ ᱛᱟᱦᱮᱸᱫ᱾ ᱟᱢ ᱦᱚᱸ ᱤᱧ ᱜᱮ ᱞᱟᱥᱴ ᱨᱮ ᱜᱤᱰᱤ ᱦᱚᱪᱚᱧᱟ᱾ ᱫᱚᱦᱚ ᱠᱟᱠᱚ ᱢᱮᱥᱮ ᱱᱩᱠᱩ ᱫᱚ᱾ ᱮ ᱜᱚ, ᱱᱩᱠᱩ ᱫᱚ ᱵᱟᱹᱧ ᱫᱚᱦᱚ ᱠᱚᱣᱟ, ᱵᱚᱨᱚᱝ ᱱᱩᱠᱩ ᱡᱟᱭᱜᱟ ᱨᱮ ᱟᱨᱦᱚᱸ ᱮᱴᱟᱜ ᱠᱚ ᱫᱚᱦᱚ ᱦᱩᱭᱩᱜᱼᱟ, ᱮᱱᱨᱮᱦᱚᱸ ᱱᱩᱠᱩ ᱵᱷᱩᱛᱨᱟᱹᱝ ᱫᱚ ᱵᱟᱹᱧ ᱫᱚᱦᱚ ᱠᱚᱣᱟ᱾ ᱮ ᱜᱚ, ᱟᱹᱰᱤ ᱨᱮᱸᱜᱮᱡ ᱟᱠᱚ ᱱᱩᱠᱩ ᱫᱚ ᱪᱮᱫ ᱪᱚ᱾ ᱦᱳᱭ, ᱠᱤᱥᱟᱹᱬ ᱟᱭᱳ, ᱟᱞᱮ ᱫᱚ ᱠᱷᱩᱵ ᱜᱮᱞᱮ ᱦᱳᱭ, ᱨᱮᱸᱜᱮᱡᱼᱟ᱾ ᱠᱤᱥᱟᱹᱬ ᱟᱭᱳ, ᱟᱞᱮ ᱫᱚ ᱠᱷᱩᱵ ᱜᱮᱞᱮ ᱨᱮᱸᱜᱮᱡᱼᱟ᱾ ᱤᱧ ᱫᱚ ᱨᱮᱸᱜᱮᱡ ᱛᱮ ᱯᱮ ᱫᱤᱱ ᱜᱟᱱ ᱦᱚᱧ ᱛᱟᱦᱮᱸ ᱫᱟᱲᱮᱭᱟᱜ ᱜᱮᱭᱟ᱾ ᱟᱯᱮ ᱫᱚ ᱚᱠᱟ ᱞᱮᱠᱟ ᱯᱮ ᱞᱟᱹᱭᱟ ᱢᱟᱥᱮ? ᱠᱤᱥᱟᱹᱬ ᱵᱟᱵᱟ, ᱱᱩᱠᱩ ᱫᱚ ᱱᱚᱝᱠᱟ ᱜᱮᱠᱚ ᱞᱟᱹᱭᱟ, ᱠᱟᱹᱢᱤ ᱠᱚᱢᱟ ᱚᱱᱠᱟ ᱵᱟᱠᱚ ᱠᱟᱹᱢᱤᱭᱟ᱾ ᱠᱤᱥᱟᱹᱬ ᱟᱭᱳ, ᱥᱟᱹᱨᱤ ᱠᱟᱛᱷᱟᱧ ᱞᱟᱹᱭᱟ, ᱟᱞᱮ ᱚᱲᱟᱜ ᱨᱮ ᱠᱷᱟᱹᱞᱤ, ᱢᱟᱱᱮ, ᱟᱞᱮ ᱚᱲᱟᱜ ᱯᱩᱨᱟᱹ ᱯᱷᱟᱸᱠᱟ ᱜᱮᱭᱟ, ᱤᱧ ᱫᱩᱧ ᱮᱠᱞᱟ ᱜᱮᱭᱟ, ᱵᱩᱡᱷᱟᱹᱣ ᱥᱮ? ᱮᱠᱞᱟ ᱜᱮᱭᱟ? ᱢᱟᱱᱮ, ᱤᱧ ᱵᱟᱵᱟ ᱛᱮᱫ ᱢᱮᱱᱟᱭᱟ, ᱤᱧ ᱟᱭᱳ ᱛᱮᱫ, ᱤᱧ ᱢᱟᱨᱟᱝ ᱵᱟ ᱛᱮᱫ ᱢᱮᱱᱟᱭᱟ, ᱤᱧ ᱢᱟᱨᱟᱝ ᱟᱭᱳ ᱛᱮᱫ, ᱤᱧ ᱠᱟᱠᱟ ᱦᱮᱱᱟᱭᱟ, ᱤᱧ ᱦᱚᱯᱚᱱ ᱟᱭᱳ᱾ ᱮ ᱵᱟᱹᱵᱩ, ᱪᱮᱫ ᱞᱟᱹᱭ ᱠᱮᱫ ᱜᱮᱭᱟ? ᱤᱧ ᱫᱚᱧ ᱮᱠᱞᱟ ᱜᱮᱭᱟ᱾ ᱤᱧ ᱫᱚᱧ ᱮᱠᱞᱟ ᱜᱮᱭᱟ᱾